ᱴᱷᱤᱠ ᱜᱮᱭᱟ, ᱛᱚᱵᱮ ᱤᱧ ᱥᱮᱫ ᱠᱷᱚᱡ ᱟᱯᱮ ᱠᱚ ᱛᱟᱞᱟᱨᱮ ᱢᱤᱫ ᱵᱟᱨ ᱵᱤᱥᱮᱥ ᱵᱤᱪᱟᱹᱨ ᱨᱮᱭᱟᱜ ᱠᱟᱛᱷᱟ ᱠᱚᱧ ᱫᱚᱦᱚ ᱨᱮᱭᱟᱜ ᱤᱧ ᱪᱮᱥᱴᱟᱭᱟ᱾ ᱛᱟᱞᱟᱨᱮ ᱟᱵᱚ ᱠᱤᱪᱷᱩ ᱫᱤᱱ ᱢᱟᱲᱟᱝ ᱠᱷᱚᱡ ᱱᱚᱣᱟ ᱱᱟᱣᱟ ᱵᱤᱪᱟᱹᱨ ᱵᱚ ᱥᱟᱵ ᱠᱮᱜᱼᱟ ᱡᱮ ᱡᱷᱟᱲᱠᱷᱚᱸᱰ ᱫᱤᱥᱚᱢ ᱫᱚ ᱟᱵᱚ ᱟᱹᱫᱤᱵᱟᱹᱥᱤ ᱠᱚᱣᱟᱜ ᱜᱟᱲ ᱠᱟᱱᱟ᱾ ᱟᱨ ᱱᱚᱣᱟ ᱜᱟᱲ ᱵᱚ ᱨᱮᱡ ᱦᱚᱪᱚ ᱞᱮᱱᱠᱷᱟᱱ ᱟᱵᱚ ᱵᱷᱟᱨᱚᱛ ᱪᱮ ᱫᱷᱟᱹᱨᱛᱤ ᱨᱮᱱ ᱟᱹᱫᱤᱵᱟᱹᱥᱤ ᱵᱚ ᱰᱟᱢᱟᱰᱩᱞᱚᱜᱼᱟ᱾ ᱟᱫᱚ ᱱᱚᱣᱟ ᱠᱟᱛᱷᱟ ᱫᱚ ᱮᱴᱟᱜ ᱟᱹᱭᱩᱨᱤᱭᱟᱹ ᱪᱮ ᱮᱴᱟᱜ ᱥᱚᱝᱜᱚᱴᱷᱚᱱ ᱫᱚ ᱩᱭᱦᱟᱹᱨ ᱜᱮ ᱵᱟᱠᱚ ᱩᱭᱦᱟᱹᱨ ᱫᱟᱲᱮ ᱟᱠᱟᱣᱫᱟ᱾ ᱤᱢᱯᱨᱮᱠᱴᱤᱠᱟᱞ, ᱤᱢᱯᱚᱥᱤᱵᱚᱞ ᱠᱟᱛᱷᱟ ᱜᱮ ᱛᱟᱞᱟ ᱛᱟᱞᱟ ᱨᱮ ᱨᱟᱠᱟᱵᱼᱟ ᱡᱮ ᱵᱨᱤᱦᱚᱛ ᱡᱷᱟᱲᱠᱷᱚᱸᱰ ᱵᱟᱱᱟᱱᱟ ᱦᱟᱭ᱾ ᱢᱟᱱᱮ ᱡᱟᱦᱟᱸ ᱡᱤᱞᱟᱹ ᱠᱚ ᱩᱲᱤᱥᱥᱟ, ᱵᱟᱝᱜᱟᱞ, ᱦᱟᱱᱛᱮ ᱱᱟᱛᱮ ᱥᱟᱨᱮᱡ ᱮᱱᱟ, ᱡᱷᱟᱲᱠᱷᱚᱸᱰ ᱨᱮ ᱦᱤᱡᱩᱜ ᱫᱚᱨᱠᱟᱨ, ᱚᱱᱟ ᱠᱚᱵᱚ ᱥᱟᱢᱴᱟᱣᱟ, ᱵᱚ ᱢᱤᱫᱟ᱾ ᱟᱫᱚ ᱚᱱᱟ ᱫᱚ ᱱᱤᱛᱟᱜ ᱥᱚᱢᱚᱭ ᱨᱮ ᱡᱟᱦᱟᱸ ᱞᱮᱠᱟ ᱡᱷᱟᱲᱠᱷᱚᱸᱰ ᱨᱟᱡᱽ ᱨᱮᱭᱟᱜ ᱫᱩᱨᱫᱚᱥᱟ ᱚᱥᱚᱢᱵᱷᱚᱵ ᱦᱚᱸ ᱜᱮᱭᱟ, ᱤᱢᱯᱨᱮᱠᱴᱤᱠᱟᱞ ᱦᱚᱸ ᱠᱟᱱᱟ᱾ ᱟᱨ ᱯᱨᱮᱠᱴᱤᱠᱟᱞ ᱟᱨ ᱥᱚᱢᱵᱷᱚᱵ ᱫᱚ ᱪᱮᱫ ᱠᱟᱱᱟ? ᱡᱮ ᱡᱷᱟᱲᱠᱷᱚᱸᱰ ᱨᱟᱡᱽ ᱟᱹᱫᱤᱵᱟᱹᱥᱤ ᱠᱚᱣᱟᱜ ᱜᱟᱲ ᱞᱮᱠᱟᱛᱮ ᱵᱚ ᱵᱮᱱᱟᱣ ᱨᱟᱠᱟᱵ ᱫᱟᱲᱮᱭᱟᱜ ᱠᱷᱟᱱ, ᱟᱵᱚ ᱵᱷᱟᱨᱚᱛ ᱟᱨ ᱫᱷᱟᱹᱨᱛᱤ ᱨᱮᱱ ᱟᱹᱫᱤᱵᱟᱹᱥᱤ ᱠᱚ ᱞᱟᱹᱜᱤᱫ ᱟᱹᱰᱤ ᱞᱟᱵᱷ ᱦᱩᱭᱩᱜᱼᱟ᱾ ᱛᱚ ᱱᱚᱣᱟ ᱢᱤᱫᱴᱟᱝ ᱱᱟᱣᱟ ᱵᱤᱪᱟᱹᱨ ᱠᱟᱱᱟ, ᱱᱚᱣᱟ ᱪᱮᱛᱟᱱ ᱨᱮ ᱟᱵᱚ ᱵᱚ ᱠᱟᱹᱢᱤ ᱠᱟᱱᱟ᱾ ᱟᱨ ᱟᱯᱮ ᱠᱚ ᱚᱱᱟ ᱪᱮᱛᱟᱱ ᱨᱮ ᱱᱤᱛ ᱯᱮ ᱵᱩᱡᱷᱟᱹᱣ ᱧᱟᱢᱮᱫᱼᱟ ᱠᱟᱛᱷᱟ᱾ ᱚᱱᱟ ᱥᱟᱞᱟᱜ ᱛᱮᱜᱮ ᱟᱨᱦᱚᱸ ᱢᱤᱫᱴᱟᱝ ᱱᱟᱣᱟ ᱵᱤᱪᱟᱹᱨ ᱤᱧ ᱛᱮᱦᱮᱧ ᱜᱤᱧ ᱵᱤᱪᱟᱹᱨᱮᱫ ᱛᱟᱦᱮᱸᱫ ᱥᱮᱛᱟᱜ, ᱟᱨ ᱱᱤᱭᱟᱹ ᱦᱟᱹᱞᱤ ᱫᱚ ᱢᱟᱨᱮ ᱠᱟᱜᱚᱡᱽ ᱠᱚ ᱥᱟᱢᱴᱟᱣ ᱠᱟᱹᱢᱤ ᱠᱚᱨᱮ ᱦᱚᱸ ᱢᱤᱱᱟᱹᱧᱟ᱾ ᱟᱨ ᱚᱱᱟ ᱛᱮᱜᱮ ᱱᱚᱜᱼᱚᱭ ᱦᱳᱣᱟᱴᱥᱮᱯ ᱠᱚᱨᱮ ᱛᱤᱱᱟᱹᱜ ᱜᱟᱱ ᱢᱟᱨᱮ ᱯᱳᱥᱴᱟᱨ ᱠᱚ, ᱯᱷᱳᱴᱳ ᱠᱚ, ᱯᱮᱯᱟᱨ ᱠᱟᱴᱤᱝ ᱠᱚᱧ ᱯᱳᱥᱴ ᱵᱟᱲᱟ ᱟᱯᱮ ᱠᱟᱱᱟ᱾ ᱚᱱᱟ ᱦᱤᱱᱫᱤ ᱛᱮᱠᱚ ᱢᱮᱱ ᱞᱮᱠᱟ, ᱤᱛᱤᱦᱟᱥ ᱠᱮ ᱡᱷᱟᱨᱳᱠᱷᱮ ᱥᱮ᱾ ᱟᱫᱚ ᱵᱤᱪᱟᱹᱨ ᱫᱚ ᱱᱚᱣᱟ ᱡᱮ ᱵᱷᱟᱨᱚᱛ ᱫᱤᱥᱚᱢ ᱵᱚ ᱧᱮᱞ ᱞᱮᱠᱷᱟᱱ ᱱᱚᱰᱮ ᱟᱹᱰᱤ ᱜᱟᱱ ᱨᱟᱡᱽ ᱢᱟ ᱵᱮᱱᱟᱣ ᱟᱠᱟᱱ ᱜᱮᱭᱟ᱾ ᱛᱟᱢᱤᱞ ᱠᱚ ᱞᱟᱹᱜᱤᱫ ᱛᱟᱢᱤᱞᱱᱟᱰᱩ, ᱜᱩᱡᱽᱨᱟᱛᱤ ᱠᱚ ᱞᱟᱹᱜᱤᱫ ᱜᱩᱡᱽᱨᱟᱴ, ᱩᱲᱤᱭᱟ ᱠᱚ ᱞᱟᱹᱜᱤᱫ ᱩᱲᱤᱥᱥᱟ, ᱚᱱᱠᱟ ᱵᱟᱝᱜᱟᱞᱤ ᱠᱚ ᱵᱟᱝᱜᱟᱞ ᱤᱛᱭᱟᱫᱤ᱾ ᱟᱫᱚ ᱱᱚᱣᱟ ᱠᱚᱫᱚ ᱩᱱᱠᱩ ᱡᱟᱹᱛᱤ ᱠᱚᱣᱟᱜ ᱜᱟᱲ ᱢᱟ ᱠᱟᱱᱟ ᱠᱟᱱ ᱜᱮᱭᱟ, ᱟᱨ ᱟᱠᱚ ᱫᱚ ᱜᱟᱲ ᱞᱮᱠᱟ ᱚᱱᱟ ᱠᱚ ᱵᱮᱱᱟᱣ ᱨᱟᱠᱟᱵ ᱠᱮᱜᱼᱟ᱾ ᱟᱨ ᱜᱟᱲ ᱞᱮᱠᱟ ᱵᱮᱱᱟᱣ ᱨᱟᱠᱟᱵ ᱞᱟᱹᱜᱤᱫ ᱛᱮᱫᱚ ᱛᱤᱱᱟᱹᱜ ᱜᱟᱱ ᱡᱤᱱᱤᱥ ᱞᱟᱹᱠᱛᱤᱜᱼᱟ, ᱡᱮᱭᱥᱮ ᱨᱟᱡᱽ ᱵᱷᱟᱥᱟ, ᱚᱸᱰᱮᱱᱟᱜ ᱵᱷᱟᱥᱟ, ᱚᱸᱰᱮᱱᱟᱜ ᱥᱚᱝᱥᱠᱨᱤᱛᱤ ᱟᱨ ᱚᱸᱰᱮᱱ ᱯᱨᱚᱢᱩᱠᱷ ᱡᱟᱹᱛᱤᱜᱚᱛᱚ ᱦᱚᱲ ᱡᱟᱦᱟᱸᱭ ᱢᱮᱱᱟᱜ ᱠᱚᱣᱟ, ᱩᱱᱠᱩ ᱠᱷᱩᱱᱴᱤ ᱞᱮᱠᱟ ᱥᱛᱷᱟᱯᱤᱛ ᱠᱚ ᱦᱩᱭᱩᱜᱼᱟ᱾ ᱟᱫᱚ ᱚᱱᱟ ᱫᱚ ᱤᱝᱞᱤᱥ ᱛᱮᱱᱟᱜ ᱛᱮ ᱢᱮᱱ ᱞᱮᱠᱷᱟᱱ ᱜᱟᱱᱚᱜᱼᱟ ᱡᱮ ᱞᱮᱝᱜᱩᱭᱮᱡᱽ, ᱠᱟᱞᱪᱟᱨ ᱟᱨ ᱮᱛᱷᱱᱤᱥᱤᱴᱤ, ᱚᱱᱟ ᱯᱮᱭᱟ ᱡᱤᱱᱤᱥ ᱚᱸᱰᱮ ᱥᱛᱷᱟᱯᱤᱛ ᱛᱮ ᱦᱩᱭᱩᱜᱼᱟ᱾ ᱤᱱᱟᱹ ᱥᱛᱷᱟᱯᱤᱛ ᱮᱱ ᱠᱷᱟᱱ ᱜᱮ ᱛᱟᱭᱚᱢ ᱫᱚ ᱥᱤᱠᱠᱷᱟ ᱨᱮᱭᱟᱜ, ᱥᱣᱟᱥᱛᱷ ᱨᱮᱭᱟᱜ, ᱠᱨᱤᱥᱤ ᱨᱮᱭᱟᱜ, ᱵᱤᱠᱟᱥ ᱨᱮᱭᱟᱜ, ᱮᱢᱟᱱ ᱛᱮᱱ ᱨᱮᱭᱟᱜ ᱱᱤᱛᱤ ᱠᱚᱫᱚ ᱵᱮᱱᱟᱜᱼᱟ᱾ ᱞᱮᱠᱤᱱ ᱡᱩᱫᱤ ᱵᱷᱟᱥᱟ ᱥᱚᱝᱥᱠᱨᱤᱛᱤ ᱜᱮ ᱵᱟᱭ ᱥᱛᱷᱟᱯᱤᱛᱚᱜᱼᱟ, ᱚᱸᱰᱮᱱ ᱡᱟᱹᱛᱤ ᱵᱤᱥᱮᱥ ᱨᱤᱱ ᱦᱚᱲ ᱠᱚᱣᱟᱜ ᱠᱷᱩᱱᱴᱤ ᱞᱮᱠᱟ ᱵᱟᱠᱚ ᱵᱤᱫ ᱨᱟᱠᱟᱵᱚᱜᱼᱟ ᱠᱮᱴᱮᱡ, ᱤᱱᱟᱹᱠᱷᱟᱱ ᱫᱚ ᱡᱮᱛᱮᱭᱟᱜ ᱜᱮ ᱟᱫᱚᱜ ᱮᱦᱚᱵᱚᱜᱼᱟ᱾ ᱡᱮᱭᱥᱮ ᱡᱷᱟᱲᱠᱷᱚᱸᱰ ᱨᱮ ᱱᱚᱰᱮᱱᱟᱜ ᱵᱷᱟᱥᱟ ᱥᱚᱝᱥᱠᱨᱤᱛᱤ ᱫᱚ ᱵᱟᱭ ᱥᱛᱷᱟᱯᱤᱛᱚᱜ ᱠᱟᱱᱟ, ᱱᱚᱰᱮᱱ ᱟᱥᱞᱤ ᱡᱟᱹᱛᱤᱜᱚᱛᱚ ᱦᱚᱲ ᱫᱚ ᱵᱟᱠᱚ ᱥᱛᱷᱟᱯᱤᱛᱚᱜ ᱠᱟᱱᱟ᱾ ᱤᱱᱟᱹᱠᱷᱟᱱ ᱱᱩᱠᱩ ᱫᱚ ᱡᱮᱛᱮ ᱠᱚ ᱵᱤᱥᱛᱷᱟᱯᱤᱛᱚᱜ ᱠᱟᱱᱟ, ᱦᱚᱲ ᱦᱚᱸ, ᱵᱷᱟᱥᱟ ᱦᱚᱸ, ᱥᱚᱝᱥᱠᱨᱤᱛᱤ ᱦᱚᱸ, ᱫᱷᱚᱨᱚᱢ ᱦᱚᱸ, ᱤᱛᱤᱦᱟᱥ ᱦᱚᱸ, ᱡᱮᱛᱮᱭᱟᱜ᱾ ᱛᱚ ᱵᱷᱟᱨᱚᱛ ᱫᱤᱥᱚᱢ ᱨᱮ ᱡᱮᱛᱮ ᱨᱟᱡᱽ ᱨᱮᱜᱮ ᱚᱱᱟ ᱨᱟᱡᱽ ᱨᱤᱱ ᱯᱨᱚᱢᱩᱠᱷ ᱠᱟᱞᱪᱟᱨᱟᱞ ᱤᱭᱩᱱᱤᱴ ᱟᱨ ᱮᱛᱷᱱᱤᱠ ᱤᱭᱩᱱᱤᱴᱥ ᱫᱚᱠᱚ ᱥᱛᱷᱟᱯᱤᱛ ᱟᱠᱟᱱᱟ᱾ ᱟᱫᱚ ᱤᱧ ᱡᱟᱦᱟᱸ ᱱᱟᱣᱟ ᱠᱟᱛᱷᱟ ᱟᱯᱮ ᱵᱩᱡᱷᱟᱹᱣ ᱥᱟᱱᱟᱧ ᱠᱟᱱᱟ, ᱚᱱᱟ ᱫᱚ ᱱᱚᱣᱟ ᱠᱟᱱᱟ, ᱱᱩᱠᱩ ᱫᱚ ᱢᱤᱫᱴᱟᱝ ᱨᱟᱡᱽ ᱫᱚᱠᱚ ᱵᱟᱝ ᱠᱟᱱᱟ᱾ ᱤᱧᱟᱹᱜ ᱦᱤᱥᱟᱹᱵ ᱛᱮ ᱱᱩᱠᱩ ᱫᱚ ᱢᱤᱫᱴᱟᱝ ᱨᱟᱥᱴᱨᱚ ᱠᱟᱱᱟ ᱠᱚ, ᱱᱮᱥᱚᱱ᱾ ᱚᱱᱟ ᱠᱟᱹᱡ ᱱᱚᱝᱠᱟ ᱵᱩᱡᱷᱟᱹᱣ ᱯᱮ, ᱢᱤᱫ ᱵᱟᱨ ᱮᱠᱡᱟᱢᱯᱚᱞ ᱤᱧ ᱮᱢᱟ ᱯᱮᱭᱟ᱾ ᱡᱮᱭᱥᱮ ᱵᱟᱝᱜᱟᱞ ᱫᱚ ᱱᱤᱛ ᱦᱚᱸᱠᱚ ᱧᱩᱛᱩᱢ ᱟᱠᱟᱫᱼᱟ ᱯᱚᱥᱪᱤᱢ ᱵᱟᱝᱜᱟᱞ᱾ ᱤᱱᱟᱹᱠᱷᱟᱱ ᱯᱩᱨᱚᱵ ᱨᱮ ᱵᱟᱝᱜᱟᱞ ᱢᱤᱫᱴᱟᱝ ᱢᱮᱱᱟᱜᱼᱟ, ᱡᱟᱦᱟᱸ ᱫᱚ ᱵᱟᱝᱞᱟᱫᱮᱥ ᱠᱟᱱᱟ᱾ ᱟᱫᱚ ᱩᱱᱠᱩ ᱦᱚᱸ ᱵᱟᱝᱜᱟᱞᱤ ᱵᱷᱟᱥᱟ, ᱥᱚᱝᱥᱠᱨᱤᱛᱤ ᱟᱨ ᱡᱟᱹᱛᱤᱜᱚᱛᱚ ᱢᱤᱫᱴᱟᱝ ᱪᱤᱱᱦᱟᱹᱣ ᱢᱮᱱᱟᱜᱼᱟ᱾ ᱫᱷᱚᱨᱚᱢ ᱫᱚ ᱵᱷᱮᱜᱟᱨ ᱜᱮ ᱨᱮᱦᱚᱸ᱾ ᱟᱨ ᱯᱚᱥᱪᱤᱢ ᱵᱟᱝᱜᱟᱞ ᱨᱮᱦᱚᱸ ᱵᱷᱟᱥᱟ, ᱥᱚᱝᱥᱠᱨᱤᱛᱤ ᱟᱨ ᱡᱟᱹᱛᱤᱜᱚᱛᱚ ᱪᱤᱱᱦᱟᱹᱣ᱾ ᱟᱫᱚ ᱯᱚᱥᱪᱤᱢ ᱵᱟᱝᱜᱟᱞ ᱧᱩᱛᱩᱢ ᱪᱮᱫᱟᱜ ᱠᱚ ᱫᱚᱦᱚ ᱟᱠᱟᱫ? ᱯᱚᱥᱪᱤᱢ ᱵᱟᱝᱜᱟᱞ ᱮᱢ ᱢᱮᱱᱠᱷᱟᱱ ᱢᱟ ᱯᱩᱨᱵᱚ ᱨᱮᱦᱚᱸ ᱵᱟᱝᱜᱟᱞ ᱢᱤᱫᱴᱟᱝ ᱢᱮᱱᱟᱜ᱾ ᱟᱫᱚ ᱱᱩᱠᱩᱣᱟᱜ ᱚᱱᱟ ᱢᱤᱫᱴᱟᱝ ᱨᱟᱥᱴᱨᱚ ᱨᱮᱭᱟᱜ ᱚᱵᱚᱫᱷᱟᱨᱱᱟ ᱫᱚ ᱢᱮᱱᱟᱜᱼᱟ, ᱡᱤᱣᱤᱫ ᱜᱮᱭᱟ᱾ ᱴᱷᱤᱠ ᱚᱱᱠᱟ ᱜᱮ ᱛᱟᱢᱤᱞᱱᱟᱰᱩ ᱵᱚ ᱧᱮᱞᱟ, ᱛᱟᱢᱤᱞ᱾ ᱟᱫᱚ ᱛᱟᱢᱤᱞ ᱱᱟᱰᱩ ᱨᱤᱱ ᱛᱟᱢᱤᱞ ᱡᱟᱹᱛᱤ ᱨᱤᱱ ᱦᱚᱲ, ᱵᱷᱟᱥᱟ ᱥᱚᱝᱥᱠᱨᱤᱛᱤ ᱨᱤᱱ ᱦᱚᱲ, ᱥᱨᱤᱞᱚᱝᱠᱟ ᱨᱮ ᱡᱟᱦᱟᱸᱭ ᱛᱟᱢᱤᱞ ᱠᱚ ᱢᱮᱱᱟᱜ ᱠᱚᱣᱟ, ᱩᱱᱠᱩ ᱞᱟᱹᱜᱤᱫ ᱞᱟᱲᱟᱣᱱᱟ ᱠᱚ ᱥᱟᱯᱲᱟᱣ ᱠᱮᱜᱼᱟ᱾ ᱢᱤᱫᱴᱟᱝ ᱨᱟᱡᱽ ᱦᱩᱭ ᱠᱟᱛᱮ ᱨᱟᱥᱴᱨᱚ ᱞᱮᱠᱟ᱾ ᱟᱨ ᱟᱠᱚᱭᱤᱡ ᱢᱤᱫᱴᱟᱝ ᱱᱮᱛᱟ ᱯᱨᱚᱵᱷᱟᱠᱚᱨᱚᱱ, ᱡᱟᱦᱟᱸᱭ ᱛᱟᱢᱤᱞ ᱴᱟᱭᱜᱟᱨ ᱞᱤᱵᱟᱨᱮᱥᱚᱱ ᱨᱤᱱᱤᱡ ᱟᱹᱭᱩᱨᱤᱭᱟᱹᱭ ᱛᱟᱦᱮᱸ ᱠᱟᱱᱟ, ᱪᱤᱯ ᱠᱚᱢᱟᱱᱰᱟᱨ, ᱩᱱᱠᱩ ᱥᱨᱤᱞᱚᱝᱠᱟ ᱨᱮ ᱥᱮᱱ ᱠᱟᱛᱮ ᱠᱚ ᱮᱴᱮᱠ ᱠᱮᱜᱼᱟ ᱥᱨᱤᱞᱚᱝᱠᱟ ᱥᱚᱨᱠᱟᱨ ᱠᱷᱤᱞᱟᱯ ᱨᱮ, ᱡᱮ ᱛᱟᱢᱤᱞ ᱠᱚ ᱥᱟᱞᱟᱜ ᱪᱮᱫᱟᱜ ᱚᱱᱱᱭᱟᱭ ᱦᱩᱭᱩᱜ ᱠᱟᱱᱟ᱾ ᱟᱨ ᱩᱱᱠᱩ ᱜᱮ LTTE ᱣᱟᱞᱟ ᱜᱮ ᱨᱟᱡᱤᱵ ᱜᱟᱱᱫᱷᱤ ᱵᱚᱢ ᱛᱮᱠᱚ ᱜᱚᱡ ᱠᱮᱫᱮᱭᱟ᱾ ᱠᱟᱨᱚᱱ ᱨᱟᱡᱤᱵ ᱜᱟᱱᱫᱷᱤ ᱵᱷᱟᱨᱚᱛ ᱫᱤᱥᱚᱢ ᱠᱷᱚᱱ ᱥᱮᱱᱟᱭ ᱤᱫᱤ ᱠᱮᱫ ᱠᱚᱣᱟ ᱥᱨᱤᱞᱚᱝᱠᱟ, ᱱᱩᱠᱩ LTTE ᱠᱷᱤᱞᱟᱯ ᱨᱮ ᱡᱩᱫᱽᱫᱷᱚ ᱞᱟᱹᱜᱤᱫ, ᱢᱟᱱᱮ ᱛᱟᱢᱤᱞ ᱠᱚ ᱠᱷᱤᱞᱟᱯ ᱨᱮ᱾ ᱛᱚ ᱯᱟᱧᱡᱟᱵᱤ ᱦᱚᱸ, ᱯᱟᱧᱡᱟᱵ ᱫᱚ ᱱᱩᱠᱩ ᱞᱟᱹᱜᱤᱫ ᱦᱚᱸ ᱨᱟᱥᱴᱨᱚ ᱠᱟᱱᱟ᱾ ᱚᱱᱟᱛᱮ ᱠᱟᱱᱟᱰᱟ, ᱟᱢᱮᱨᱤᱠᱟ, ᱚᱥᱴᱨᱮᱞᱤᱭᱟ, ᱤᱝᱞᱮᱱᱰ ᱠᱚᱨᱮ ᱟᱹᱰᱤ ᱜᱟᱱ ᱯᱟᱧᱡᱟᱵᱤ ᱢᱮᱱᱟᱜ ᱠᱚᱣᱟ, ᱱᱚᱰᱮ ᱠᱷᱚᱱ ᱜᱮᱠᱚ ᱜᱚᱲᱚ ᱟᱠᱚ ᱠᱟᱱᱟ᱾ ᱦᱟᱸᱰᱮ ᱠᱷᱚᱱ ᱦᱚᱸ ᱪᱟᱸᱫᱟ ᱱᱚᱰᱮ ᱦᱤᱡᱩᱜᱼᱟ, ᱟᱹᱰᱤ ᱞᱮᱠᱟᱱᱟᱜ ᱵᱤᱪᱟᱨ ᱵᱤᱢᱚᱨᱥ ᱪᱟᱞᱟᱜᱼᱟ᱾ ᱟᱫᱚ ᱞᱚᱢᱵᱟ ᱱᱚᱣᱟ ᱪᱮᱛᱟᱱ ᱨᱮ ᱛᱷᱚᱲᱮ ᱟᱯᱮ ᱠᱟᱛᱷᱟᱧ ᱞᱟᱹᱭ ᱫᱟᱲᱮᱭᱟᱯᱮᱭᱟ, ᱚᱱᱟ ᱵᱟᱭ ᱞᱟᱹᱠᱛᱤᱜ ᱠᱟᱱᱟ᱾ ᱤᱧᱟᱹᱜ ᱢᱮᱱ ᱨᱮᱭᱟᱜ ᱱᱚᱜᱼᱚᱭ ᱡᱮ ᱨᱟᱡᱽ ᱠᱚ ᱵᱮᱱᱟᱣ ᱟᱠᱟᱱᱟ, ᱱᱚᱣᱟ ᱠᱚᱫᱚ ᱨᱟᱡᱽ ᱫᱚ ᱵᱟᱝ ᱠᱟᱱᱟ, ᱤᱧᱟᱹᱜ ᱦᱤᱥᱟᱹᱵ ᱛᱮ ᱢᱤᱢᱤᱫᱴᱟᱝ ᱨᱟᱥᱴᱨᱚ ᱠᱟᱱᱟ, ᱢᱤᱫᱴᱟᱝ ᱫᱤᱥᱚᱢ ᱠᱟᱱᱟ᱾ ᱡᱩᱫᱤ ᱵᱷᱟᱨᱚᱛ ᱨᱮᱭᱟᱜ ᱱᱟᱠᱥᱟ ᱯᱮ ᱧᱮᱞᱟ, ᱤᱱᱟᱹᱠᱷᱟᱱ ᱯᱮ ᱥᱮᱫ ᱫᱚ ᱫᱚᱨᱭᱟ ᱛᱮᱵᱚ ᱮᱥᱮᱫ ᱟᱠᱟᱱᱟ, ᱟᱨ ᱢᱤᱫ ᱥᱮᱫ ᱫᱚ ᱱᱚᱣᱟ ᱦᱤᱢᱟᱞᱚᱭ ᱵᱩᱨᱩ ᱛᱮᱵᱚ ᱮᱥᱮᱫ ᱟᱠᱟᱱᱟ᱾ ᱡᱩᱫᱤ ᱫᱚᱨᱭᱟ ᱠᱚ ᱵᱟᱭ ᱛᱟᱦᱮᱸ ᱠᱚᱜᱼᱟ ᱟᱨ ᱚᱱᱛᱮ ᱮᱴᱟᱜ ᱫᱤᱥᱚᱢ ᱠᱚ ᱛᱟᱦᱮᱸ ᱠᱚᱜᱼᱟ, ᱤᱱᱟᱹᱠᱷᱟᱱ ᱟᱵᱚᱣᱟᱜ ᱫᱤᱥᱚᱢ ᱨᱮᱭᱟᱜ ᱱᱚᱣᱟ ᱨᱟᱡᱽ ᱠᱚᱫᱚ ᱟᱯᱱᱟ ᱟᱯᱱᱤ ᱠᱚ ᱥᱮᱱ ᱠᱚᱜᱼᱟ ᱟᱨ ᱠᱚ ᱰᱤᱠᱞᱮᱭᱟᱨ ᱠᱮᱭᱟ, "ᱟᱞᱮ ᱫᱚᱞᱮ ᱫᱤᱥᱚᱢ ᱠᱟᱱᱟ, ᱵᱷᱟᱨᱚᱛ ᱫᱤᱥᱚᱢ ᱥᱟᱞᱟᱜ ᱫᱚ ᱵᱟᱹᱱᱩᱜ ᱞᱮᱭᱟ᱾" ᱱᱚᱨᱛᱷ ᱤᱥᱴ ᱨᱮ ᱱᱟᱜᱟ, ᱢᱤᱡᱳ, ᱠᱷᱟᱥᱤ ᱡᱟᱦᱟᱸ ᱜᱮ ᱟᱹᱫᱤᱵᱟᱹᱥᱤ ᱢᱮᱱᱟᱜ ᱠᱚ, ᱩᱱᱠᱩ ᱫᱚ ᱟᱞᱮ ᱞᱮ ᱤᱱᱰᱤᱭᱟᱱ ᱠᱟᱱᱟ ᱢᱮᱱᱛᱮ ᱟᱹᱰᱤ ᱜᱚᱨᱚᱵᱽ ᱵᱟᱠᱚ ᱯᱷᱤᱞᱟ᱾ ᱞᱮᱠᱤᱱ ᱵᱷᱟᱨᱚᱛ ᱥᱟᱞᱟᱜ ᱢᱮᱱᱟᱜ ᱠᱚᱣᱟ, ᱠᱤᱪᱷᱩ ᱜᱟᱱ ᱞᱟᱵᱷ ᱠᱚ ᱧᱟᱢᱮᱜᱼᱟ᱾ ᱟᱨ ᱦᱟᱱᱛᱮ ᱪᱟᱭᱱᱟ ᱥᱮᱫ ᱵᱩᱨᱩ ᱯᱟᱨᱚᱢ ᱠᱟᱛᱮ ᱥᱮᱱᱚᱜ ᱚᱥᱩᱵᱤᱫᱷᱟ ᱜᱮᱭᱟ᱾ ᱛᱚ ᱫᱚᱨᱭᱟ ᱠᱟᱨᱚᱱ ᱛᱮ, ᱥᱚᱢᱩᱫᱨᱚ ᱠᱟᱨᱚᱱ ᱛᱮ, ᱟᱨ ᱦᱟᱱᱛᱮ ᱦᱤᱢᱟᱞᱚᱭ ᱨᱮᱭᱟᱜ ᱵᱩᱨᱩ ᱠᱟᱨᱚᱱ ᱛᱮ ᱱᱚᱣᱟ ᱵᱷᱟᱨᱚᱛ ᱫᱤᱥᱚᱢ ᱨᱮ ᱨᱟᱡᱽ ᱠᱚᱫᱚ ᱢᱤᱫ ᱴᱷᱮᱱ ᱴᱷᱟᱠᱮᱫ ᱫᱚᱦᱚ ᱟᱠᱟᱱᱟ᱾ ᱡᱩᱫᱤ ᱫᱚᱨᱭᱟ ᱟᱨ ᱵᱩᱨᱩ ᱵᱟᱭ ᱛᱟᱦᱮᱸ ᱠᱚᱜ ᱠᱷᱟᱱ ᱦᱟᱱᱛᱮ ᱱᱟᱛᱮ ᱠᱚ ᱟᱯᱱᱟ ᱟᱯᱱᱤ ᱠᱚᱜᱼᱟ ᱦᱩᱱᱟᱹᱝ, ᱠᱟᱨᱚᱱ ᱡᱮᱛᱮ ᱦᱚᱲᱟᱜ ᱟᱯᱱᱟ ᱟᱯᱱᱤ ᱵᱷᱟᱥᱟ, ᱥᱚᱝᱥᱠᱨᱤᱛᱤ ᱟᱨ ᱡᱟᱹᱛᱤᱜᱚᱛᱚ ᱪᱤᱱᱦᱟᱹᱣ ᱢᱮᱱᱟᱜᱼᱟ᱾ ᱟᱫᱚ ᱱᱤᱛ ᱫᱚ ᱱᱚᱣᱟ ᱫᱚ ᱢᱤᱫᱴᱟᱝ ᱵᱮᱵᱚᱥᱛᱷᱟ ᱞᱮᱠᱟ ᱚᱵᱚᱥᱛᱷᱟ ᱨᱮ ᱢᱮᱱᱟᱜ ᱠᱚᱣᱟ, ᱞᱮᱠᱤᱱ ᱟᱠᱚ ᱫᱚ ᱠᱩᱥᱤ ᱨᱮᱜᱮ ᱢᱮᱱᱟᱜ ᱠᱚᱣᱟ᱾ ᱠᱟᱨᱚᱱ ᱟᱠᱚᱣᱟᱜ ᱨᱟᱡᱽ ᱨᱮᱢᱟ ᱨᱟᱥᱴᱨᱚ ᱞᱮᱠᱟᱜᱮ ᱡᱮᱛᱮᱭᱟᱜ ᱞᱟᱵᱷ ᱠᱚ ᱧᱟᱢᱮᱜᱼᱟ, ᱞᱟᱵᱷ ᱠᱚ ᱥᱤᱨᱡᱚᱱᱮᱜᱼᱟ, ᱟᱨ ᱵᱷᱟᱨᱚᱛ ᱥᱚᱨᱠᱟᱨ ᱴᱷᱮᱱ ᱠᱷᱚᱱ ᱦᱚᱸ ᱞᱟᱵᱷ ᱠᱚ ᱦᱟᱛᱟᱣᱮᱫ᱾ ᱛᱚ ᱟᱵᱚ ᱪᱮᱫᱟᱜ ᱡᱷᱟᱲᱠᱷᱚᱸᱰ ᱨᱟᱡᱽ ᱧᱟᱢ ᱠᱟᱛᱮ ᱱᱟ ᱜᱟᱲ ᱵᱚ ᱵᱟᱧᱪᱟᱣ ᱫᱟᱲᱮᱭᱟᱜ ᱠᱟᱱᱟ, ᱱᱟ ᱨᱟᱥᱴᱨᱚ ᱞᱮᱠᱟ ᱢᱤᱫᱴᱟᱝ ᱛᱤᱸᱜᱩ ᱠᱮᱴᱮᱡᱚᱜ ᱨᱮᱭᱟᱜ ᱟᱵᱚᱣᱟᱜ ᱪᱤᱱᱛᱟᱹ ᱵᱷᱟᱵᱽᱱᱟ, ᱜᱚᱨᱚᱡᱽ, ᱫᱩᱞᱟᱹᱲ, ᱨᱟᱹᱥᱠᱟᱹ ᱵᱟᱹᱱᱩᱜᱼᱟ? ᱛᱚ ᱱᱚᱣᱟ ᱨᱮᱭᱟᱜ ᱢᱤᱫ ᱵᱟᱨ ᱠᱟᱨᱚᱱ ᱤᱧ ᱞᱟᱹᱭ ᱟᱯᱮᱭᱟ, ᱛᱷᱚᱲᱟ ᱵᱩᱡᱷᱟᱹᱣ ᱯᱮ ᱞᱟᱹᱜᱤᱫ᱾ ᱡᱮᱥᱮ ᱡᱷᱟᱲᱠᱷᱚᱸᱰ ᱨᱟᱡᱽ ᱧᱟᱢ ᱠᱟᱛᱮ ᱦᱚᱸ ᱟᱵᱚ ᱥᱟᱸᱜᱮ ᱟᱹᱫᱤᱵᱟᱹᱥᱤ ᱫᱚ ᱪᱮᱫ ᱠᱚ ᱜᱟᱞᱢᱟᱨᱟᱣ ᱠᱟᱱᱟ? ᱟᱵᱚ ᱯᱷᱤᱯᱛᱷ ᱥᱤᱰᱩᱞ ᱵᱚ ᱞᱟᱹᱜᱩᱭᱟ, ᱚᱠᱚᱭ ᱫᱚᱠᱚ ᱢᱮᱱᱮᱫᱼᱟ ᱥᱤᱠᱥᱛᱷ ᱥᱤᱰᱩᱞ ᱞᱮᱠᱟ ᱯᱷᱤᱯᱛᱷ ᱥᱤᱰᱩᱞ ᱵᱚ ᱞᱟᱹᱜᱩᱭᱟ, ᱟᱨᱦᱚᱸ ᱱᱚᱣᱟ ᱥᱚᱝᱵᱤᱫᱷᱟᱱ ᱨᱮᱭᱟᱜ ᱱᱚᱣᱟ ᱟᱭᱤᱱ ᱵᱚ ᱞᱟᱹᱜᱩᱭᱟ, ᱦᱟᱱᱟ ᱵᱚ ᱞᱟᱹᱜᱩᱭᱟ᱾ ᱞᱮᱠᱤᱱ ᱥᱟᱸᱜᱮ ᱱᱮᱛᱟ ᱟᱨ ᱟᱹᱭᱩᱨᱤᱭᱟᱹ ᱱᱚᱣᱟ ᱫᱚ ᱵᱟᱠᱚ ᱜᱟᱞᱢᱟᱨᱟᱣ ᱠᱟᱱᱟ ᱡᱮ ᱨᱟᱡᱽ ᱵᱚ ᱧᱟᱢ ᱠᱮᱜᱼᱟ, ᱨᱟᱡᱽ ᱨᱮᱭᱟᱜ ᱚᱴᱳᱱᱚᱢᱤ ᱪᱮ ᱡᱟᱦᱟᱸ ᱥᱣᱟᱭᱚᱛᱛᱟ ᱨᱮᱭᱟᱜ ᱯᱟᱣᱟᱨ ᱢᱮᱱᱟᱜᱼᱟ, ᱚᱱᱟ ᱫᱚ ᱱᱚᱣᱟ ᱯᱷᱤᱯᱛᱷ ᱥᱤᱰᱩᱞ, ᱥᱤᱠᱥᱛᱷ ᱥᱤᱰᱩᱞ ᱠᱚᱨᱮ ᱠᱷᱚᱱ ᱫᱚ ᱡᱮᱛᱮ ᱠᱷᱚᱱ ᱢᱟᱨᱟᱝ ᱯᱟᱣᱟᱨ ᱠᱟᱱᱟ, ᱨᱟᱡᱽ ᱯᱟᱣᱟᱨ᱾ ᱡᱮᱥᱮ ᱱᱚᱨᱛᱷ ᱤᱥᱴ ᱨᱮ ᱟᱹᱰᱤ ᱪᱷᱚ ᱥᱟᱛᱴᱤ ᱡᱟᱦᱟᱸ ᱨᱟᱡᱽᱡᱚ ᱢᱮᱱᱟᱜᱼᱟ, ᱚᱸᱰᱮ ᱯᱮᱭᱟ ᱯᱩᱱᱭᱟᱹ ᱨᱟᱡᱽ ᱨᱮᱫᱚ ᱥᱤᱠᱥᱛᱷ ᱥᱤᱰᱩᱞ ᱢᱮᱱᱟᱜᱼᱟ᱾ ᱩᱱᱠᱩ ᱪᱤᱞᱤ ᱦᱚᱸ ᱛᱤᱥ ᱦᱚᱸ ᱵᱟᱠᱚ ᱢᱮᱱᱟ ᱥᱤᱠᱥᱛᱷ ᱥᱤᱰᱩᱞ ᱞᱟᱹᱜᱩ ᱠᱟᱨᱚ, ᱥᱤᱠᱥᱛᱷ ᱥᱤᱰᱩᱞ ᱞᱟᱹᱜᱩ ᱠᱟᱨᱚ᱾ ᱩᱱᱠᱩ ᱢᱟ ᱨᱟᱡᱽ ᱜᱮᱠᱚ ᱞᱟᱹᱜᱩ ᱟᱠᱟᱫᱼᱟ, ᱛᱚ ᱨᱟᱡᱽ ᱯᱟᱣᱟᱨ ᱜᱮ᱾ ᱟᱨᱮ, ᱢᱩᱠᱷᱭᱚᱢᱚᱱᱛᱨᱤᱭᱟᱜ ᱯᱟᱣᱟᱨ, ᱠᱮᱵᱤᱱᱮᱴᱟᱜ ᱯᱟᱣᱟᱨ, ᱥᱴᱮᱴ ᱜᱚᱵᱷᱚᱨᱱᱢᱮᱱᱴᱟᱜ ᱯᱟᱣᱟᱨ ᱫᱚ ᱡᱮᱛᱮ ᱠᱷᱚᱱ ᱢᱟᱨᱟᱝ ᱯᱟᱣᱟᱨ ᱠᱟᱱᱟ᱾ ᱚᱱᱟ ᱪᱮᱛᱟᱱ ᱫᱚ ᱵᱷᱟᱨᱚᱛ ᱥᱚᱨᱠᱟᱨᱟᱜ ᱜᱮ ᱯᱟᱣᱟᱨ ᱢᱮᱱᱟᱜᱼᱟ, ᱞᱮᱠᱤᱱ ᱵᱷᱟᱨᱚᱛ ᱥᱚᱨᱠᱟᱨ ᱫᱚ ᱠᱮᱵᱚᱞ ᱰᱤᱯᱷᱮᱱᱥ, ᱵᱟᱠᱷᱟᱱ ᱨᱮᱞᱣᱮᱡᱽ, ᱵᱟᱠᱷᱟᱱ ᱯᱳᱥᱴ ᱮᱱᱰ ᱴᱮᱞᱤᱜᱨᱟᱯᱷ, ᱚᱱᱠᱟᱱᱟᱜ ᱠᱤᱪᱷᱩ ᱜᱟᱱ ᱰᱤᱯᱟᱨᱴᱢᱮᱱᱴ ᱪᱮᱛᱟᱱ ᱨᱮᱜᱮ ᱩᱱᱤᱭᱟᱜ ᱠᱚᱱᱴᱨᱳᱞ ᱫᱚ ᱢᱮᱱᱟᱜᱼᱟ᱾ ᱵᱟᱹᱠᱤ ᱢᱟ ᱨᱟᱡᱽ ᱥᱚᱨᱠᱟᱨ ᱜᱮ᱾ ᱟᱫᱚ ᱟᱵᱚ ᱫᱚ ᱡᱷᱟᱲᱠᱷᱚᱸᱰ ᱨᱟᱡᱽ ᱧᱟᱢ ᱠᱟᱛᱮ ᱨᱟᱡᱽ ᱥᱚᱨᱠᱟᱨᱟᱜ ᱯᱟᱣᱟᱨ ᱟᱵᱚᱣᱟᱜ ᱠᱟᱹᱢᱤ ᱞᱟᱹᱜᱤᱫ ᱵᱚ ᱞᱟᱜᱟᱣ ᱢᱟ, ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ, ᱚᱱᱟ ᱫᱚ ᱵᱟᱠᱚ ᱵᱤᱪᱟᱹᱨᱟ᱾ ᱪᱮᱫ ᱠᱚ ᱜᱟᱞᱢᱟᱨᱟᱣ, ᱵᱟᱝᱟ ᱯᱷᱤᱯᱛᱷ ᱥᱤᱰᱩᱞ ᱞᱟᱜᱩ ᱠᱟᱨᱚ, ᱥᱤᱠᱥᱛᱷ ᱥᱤᱰᱩᱞ ᱞᱟᱜᱩ ᱠᱟᱨᱚ᱾ ᱟᱨᱮ, ᱯᱷᱤᱯᱛᱷ ᱥᱤᱠᱥᱛᱷ ᱥᱤᱰᱩᱞ ᱠᱚᱫᱚ ᱡᱟᱦᱟᱸ ᱛᱤᱥ ᱜᱮ ᱯᱟᱨᱞᱤᱭᱟᱢᱮᱱᱴ ᱮ ᱤᱪᱪᱷᱟᱭᱟ, ᱤᱱᱟᱹ ᱦᱤᱞᱳᱜ ᱜᱮ ᱪᱟᱵᱟᱜᱼᱟ᱾ ᱡᱟᱦᱟᱸ ᱛᱤᱥ ᱜᱮ ᱨᱟᱥᱴᱨᱚᱯᱚᱛᱤ ᱤᱪᱪᱷᱟᱭᱟ, ᱤᱱᱟᱹ ᱦᱤᱞᱳᱜ ᱜᱮ ᱪᱟᱵᱟᱜᱼᱟ᱾ ᱞᱮᱠᱤᱱ ᱥᱚᱝᱵᱤᱫᱷᱟᱱ ᱫᱚ ᱵᱟᱭ ᱪᱟᱵᱟᱜᱼᱟ, ᱥᱴᱮᱴ ᱫᱚ ᱵᱟᱭ ᱪᱟᱵᱟᱜᱼᱟ᱾ ᱟᱫᱚ ᱚᱱᱟ ᱢᱮᱱᱛᱮ ᱱᱚᱜᱼᱚ ᱱᱚᱝᱠᱟᱱᱟᱜ ᱩᱭᱦᱟᱹᱨ ᱟᱵᱚᱨᱮᱱ ᱟᱹᱭᱩᱨᱤᱭᱟᱹ ᱠᱚ, ᱠᱷᱟᱹᱞᱤ ᱯᱚᱞᱤᱴᱤᱠᱟᱞ ᱟᱹᱭᱩᱨᱤᱭᱟᱹ ᱫᱚ ᱵᱟᱝ, ᱟᱵᱚ ᱛᱟᱞᱟᱨᱮ ᱥᱟᱢᱟᱡᱤᱠ ᱟᱹᱭᱩᱨᱤᱭᱟᱹ ᱢᱮᱱᱟᱜ ᱠᱚᱣᱟ, ᱟᱹᱰᱤᱜᱟᱱ ᱵᱩᱫᱽᱫᱷᱤᱡᱤᱵᱤ ᱢᱮᱱᱟᱜ ᱠᱚᱣᱟ, ᱟᱹᱰᱤᱜᱟᱱ ᱚᱞᱚᱜ ᱯᱟᱲᱦᱟᱜ ᱦᱚᱲ ᱢᱮᱱᱟᱜ ᱠᱚᱣᱟ, ᱞᱮᱠᱤᱱ ᱱᱚᱣᱟ ᱠᱚᱱᱥᱮᱯᱴ ᱠᱞᱟᱨᱤᱴᱤ ᱠᱚ ᱵᱟᱹᱱᱩᱜ ᱛᱮ ᱚᱱᱟ ᱢᱟᱨᱟᱝ ᱠᱩᱠᱢᱩ ᱜᱮ ᱵᱟᱠᱚ ᱧᱮᱞ ᱫᱟᱲᱮᱭᱟᱜᱼᱟ᱾ ᱚᱱᱠᱟᱱᱟᱜ ᱵᱷᱤᱡᱚᱱ, ᱢᱤᱥᱚᱱ, ᱛᱷᱤᱝᱠᱤᱝ ᱵᱟᱹᱱᱩᱜᱼᱟ᱾ ᱴᱷᱤᱠ ᱚᱱᱠᱟᱜᱮ ᱢᱤᱫᱴᱟᱝ ᱩᱫᱟᱦᱚᱨᱚᱱ ᱤᱧ ᱮᱢᱟ ᱯᱮᱭᱟ᱾ ᱡᱮᱥᱮ ᱢᱤᱫᱴᱟᱝ IAS rank ᱨᱤᱱᱤᱡ ᱚᱯᱷᱤᱥᱟᱨ, ᱩᱱᱤ ᱫᱚ ᱢᱩᱱᱰᱟ ᱟᱹᱫᱤᱵᱟᱹᱥᱤ ᱛᱟᱦᱮᱸ ᱠᱟᱱᱟᱭ, ᱠᱷᱩᱸᱴᱤ ᱡᱤᱞᱟᱹ ᱨᱤᱱᱤᱡ᱾ ᱢᱤᱫ ᱫᱷᱟᱣ ᱢᱤᱛᱟᱹᱧ ᱠᱟᱱᱟ, "ᱟᱪᱪᱷᱟ ᱥᱟᱨ, ᱦᱟᱢ ᱞᱳᱜ ᱠᱭᱩᱸ ᱟᱞᱟᱜᱽ ᱨᱟᱡᱽ ᱞᱮ ᱞᱤᱭᱟ? ᱦᱟᱢ ᱞᱳᱜ ᱠᱳ ᱭᱩᱱᱤᱭᱚᱱ ᱴᱮᱨᱤᱴᱚᱨᱤ ᱞᱮᱱᱟ ᱪᱟᱦᱤᱭᱮ ᱛᱷᱟ, ᱛᱟᱵ ᱵᱷᱟᱨᱚᱛ ᱥᱚᱨᱠᱟᱨ ᱠᱮ ᱥᱟᱛᱷ ᱦᱟᱢ ᱞᱳᱜ ᱠᱟ ᱥᱚᱢᱯᱚᱨᱠ ᱵᱟᱱᱟ ᱨᱟᱦᱛᱟ ᱟᱣᱨ ᱦᱟᱢ ᱞᱳᱜ ᱠᱳ ᱡᱟᱫᱟ ᱯᱷᱟᱭᱫᱟ ᱦᱳᱛᱟ᱾" ᱛᱚ ᱱᱚᱣᱟ ᱦᱚᱸ ᱵᱷᱩᱞ ᱩᱭᱦᱟᱹᱨ᱾ ᱟᱵᱚᱣᱟᱜ ᱥᱚᱝᱵᱤᱫᱷᱟᱱ ᱦᱤᱥᱟᱹᱵ ᱛᱮᱫᱚ ᱡᱮᱛᱮ ᱠᱷᱚᱡ ᱢᱟᱨᱟᱝ ᱯᱟᱣᱟᱨ ᱫᱚ ᱥᱴᱮᱴ ᱯᱟᱣᱟᱨ ᱠᱟᱱᱟ, ᱥᱴᱮᱴ ᱚᱴᱳᱱᱚᱢᱤ᱾ ᱚᱱᱟ ᱞᱟᱛᱟᱨ ᱨᱮ ᱢᱮᱱᱟᱜᱼᱟ ᱭᱩᱱᱤᱭᱚᱱ ᱴᱮᱨᱤᱴᱚᱨᱤ, ᱚᱱᱟ ᱞᱟᱛᱟᱨ ᱨᱮ ᱯᱚᱧᱪᱟᱭᱮᱛ ᱠᱚ, ᱱᱟᱜᱟᱨ ᱱᱤᱜᱚᱢ ᱠᱚ, ᱯᱷᱤᱯᱛᱷ ᱥᱤᱰᱩᱞ, ᱥᱤᱠᱥᱛᱷ ᱥᱤᱰᱩᱞ, ᱱᱚᱣᱟ ᱠᱚ ᱯᱟᱣᱟᱨ ᱢᱮᱱᱟᱜᱼᱟ᱾ ᱛᱚ ᱚᱞᱚᱜ ᱯᱟᱲᱦᱟᱜ ᱦᱚᱲ ᱠᱚᱣᱟᱜ ᱦᱚᱸ ᱨᱟᱡᱽ ᱯᱟᱣᱟᱨ ᱪᱮᱛᱟᱱ ᱨᱮ ᱩᱭᱦᱟᱹᱨ ᱜᱮ ᱵᱟᱹᱱᱩᱜ᱾ ᱟᱫᱚ ᱡᱷᱟᱲᱠᱷᱚᱸᱰ ᱨᱟᱡᱽ ᱧᱟᱢ ᱠᱟᱛᱮ ᱦᱚᱸ ᱡᱩᱫᱤ ᱟᱵᱚ ᱵᱟᱵᱚ ᱵᱤᱪᱟᱹᱨ ᱫᱟᱲᱮᱭᱟᱜᱼᱟ ᱱᱚᱣᱟ ᱠᱚ, ᱤᱱᱟᱹᱠᱷᱟᱱ ᱱᱚᱣᱟ ᱢᱟ ᱟᱹᱫᱤᱵᱟᱹᱥᱤ ᱠᱚᱣᱟᱜ ᱜᱟᱲ ᱢᱟ ᱱᱚᱜᱼᱚᱭ ᱪᱟᱵᱟ ᱡᱟᱣᱨᱟᱜ ᱠᱟᱱ ᱜᱮᱭᱟ 21 ᱥᱟᱞ ᱨᱮ᱾ ᱪᱟᱵᱟ ᱩᱛᱟᱹᱨᱚᱜ ᱜᱮᱭᱟ ᱱᱟᱦᱟᱜ᱾ ᱠᱟᱨᱚᱱ ᱢᱤᱫᱴᱟᱝ ᱨᱟᱡᱽ ᱡᱩᱫᱤ ᱟᱢ ᱜᱟᱲ ᱞᱮᱠᱟ ᱵᱮᱱᱟᱣ ᱥᱟᱱᱟᱢᱟ, ᱨᱟᱥᱴᱨᱚ ᱞᱮᱠᱟ ᱥᱛᱷᱟᱯᱤᱛ ᱥᱟᱱᱟᱢᱟ, ᱤᱱᱟᱹᱠᱷᱟᱱ ᱯᱟᱹᱦᱤᱞᱟ ᱠᱚᱱᱰᱤᱥᱚᱱ ᱫᱚ ᱠᱟᱱᱟ ᱚᱱᱟ ᱨᱟᱡᱽ ᱨᱮᱭᱟᱜ ᱨᱟᱡᱽ ᱵᱷᱟᱥᱟ ᱢᱤᱫᱴᱟᱝ ᱟᱹᱫᱤᱵᱟᱹᱥᱤ ᱵᱷᱟᱥᱟ ᱵᱮᱱᱟᱣ ᱛᱮᱜᱮ ᱦᱩᱭᱩᱜᱼᱟ᱾ ᱟᱫᱚ ᱱᱚᱣᱟ ᱢᱟ ᱱᱤᱛ ᱵᱟᱠᱚ ᱵᱤᱪᱟᱹᱨᱮᱜᱼᱟ ᱥᱮᱸᱜᱮᱞ ᱟᱵᱷᱤᱭᱟᱱ ᱟᱨ ᱥᱟᱞᱠᱷᱟᱱ ᱢᱩᱨᱢᱩ ᱪᱷᱚᱲ ᱠᱮ᱾ ᱟᱵᱚᱨᱮᱱ ᱧᱮᱞᱮᱫ ᱠᱚᱣᱟ ᱱᱩᱠᱩ ᱨᱟᱭᱴᱟᱨᱥ ᱠᱚ ᱟᱨ ᱪᱤᱞᱤ ᱪᱤᱞᱤ ᱠᱚ, ᱚᱠᱚᱭ ᱫᱚᱠᱚ ᱢᱮᱱᱮᱜᱼᱟ ᱢᱟᱭᱱᱚᱨᱤᱴᱤ ᱞᱮᱝᱜᱩᱭᱮᱡᱽ ᱮᱢᱟᱞᱮ ᱯᱮ, ᱟᱨ ᱟᱫᱷᱟᱱ ᱫᱚᱠᱚ ᱢᱮᱱᱮᱜᱼᱟ ᱩᱲᱤᱥᱥᱟ ᱨᱮ ᱱᱚᱣᱟ ᱥᱟᱱᱛᱟᱞᱤ ᱞᱟᱹᱜᱩᱭ ᱯᱮ, ᱵᱟᱝᱜᱟᱞ ᱨᱮ ᱞᱟᱹᱜᱩᱭ ᱯᱮ᱾ ᱛᱚ ᱤᱧ ᱛᱷᱚᱲᱟ ᱟᱯᱮᱧ ᱵᱩᱡᱷᱟᱹᱣ ᱯᱮᱭᱟ, ᱵᱟᱝᱜᱟᱞ ᱫᱚ ᱥᱟᱱᱛᱟᱞᱤ ᱵᱷᱟᱥᱟ ᱞᱟᱹᱜᱤᱫ ᱫᱚ ᱵᱟᱭ ᱵᱮᱱᱟᱣ ᱟᱠᱟᱱᱟ, ᱩᱲᱤᱥᱥᱟ ᱦᱚᱸ ᱥᱟᱱᱛᱟᱞᱤ ᱵᱷᱟᱥᱟ ᱞᱟᱹᱜᱤᱫ ᱫᱚ ᱵᱟᱭ ᱵᱮᱱᱟᱣ ᱟᱠᱟᱱᱟ᱾ ᱞᱟᱹᱜᱩᱭᱟᱠᱚ, ᱛᱤᱱᱟᱹᱜ ᱠᱚ ᱞᱟᱹᱜᱩᱭᱟ, 1%, 2%, 5%, ᱚᱱᱟ ᱫᱚ ᱟᱠᱚᱣᱟᱜ ᱤᱱᱴᱟᱨᱮᱥᱴ ᱧᱮᱞ ᱠᱟᱛᱮ ᱠᱚ ᱞᱟᱹᱜᱩᱭᱟ᱾ ᱟᱵᱚᱣᱟᱜ ᱤᱱᱴᱟᱨᱮᱥᱴ ᱞᱟᱹᱜᱤᱫ ᱫᱚ ᱩᱲᱤᱥᱥᱟ ᱟᱨ ᱵᱟᱝᱜᱟᱞ ᱫᱚ ᱵᱟᱭ ᱵᱮᱱᱟᱣ ᱟᱠᱟᱱᱟ᱾ ᱟᱵᱚ ᱫᱚ ᱩᱲᱤᱥᱥᱟ ᱟᱨ ᱵᱟᱝᱜᱟᱞ ᱞᱟᱹᱜᱤᱫ ᱫᱚ ᱵᱮᱱᱟᱣ ᱞᱟᱹᱜᱤᱫ ᱫᱚ ᱵᱟᱵᱚ ᱞᱟᱹᱲᱦᱟᱹᱭ ᱟᱠᱟᱱᱟ᱾ ᱟᱠᱚ ᱠᱚ ᱞᱟᱹᱲᱦᱟᱹᱭ ᱟᱠᱟᱱᱟ, ᱟᱠᱚᱣᱟᱜ ᱨᱟᱡᱽ ᱠᱟᱱᱟ᱾ ᱤᱱᱟᱹᱠᱷᱟᱱ ᱟᱠᱚᱣᱟᱜ ᱡᱩᱲᱩ ᱧᱮᱞ ᱠᱟᱛᱮ, ᱥᱩᱵᱤᱫᱷᱟ ᱦᱤᱥᱟᱹᱵ ᱛᱮ, ᱵᱷᱳᱴ ᱠᱚᱨᱮᱱᱟᱜ ᱠᱟᱛᱷᱟ ᱵᱤᱪᱟᱹᱨ ᱠᱟᱛᱮ, ᱚᱱᱟ ᱪᱟᱯᱚ ᱡᱩᱲᱩ ᱞᱮᱠᱟ ᱠᱚ ᱮᱢ ᱫᱟᱲᱮᱭᱟᱜᱼᱟ᱾ ᱞᱮᱠᱤᱱ ᱡᱷᱟᱲᱠᱷᱚᱸᱰ ᱟᱵᱚᱣᱟᱜ ᱠᱟᱱᱟ, ᱟᱵᱚ ᱞᱟᱹᱜᱤᱫ ᱵᱮᱱᱟᱣ ᱟᱠᱟᱱᱟ᱾ ᱱᱚᱰᱮ ᱟᱵᱚ ᱨᱟᱡᱽᱵᱷᱟᱥᱟ ᱵᱟᱵᱚ ᱵᱮᱱᱟᱣ ᱦᱚᱪᱚ ᱫᱟᱲᱮᱭᱟᱜᱼᱟ, ᱤᱱᱟᱹᱠᱷᱟᱱ ᱮᱴᱟᱜ ᱨᱮ ᱚᱠᱟ ᱨᱮᱦᱚᱸ ᱱᱚᱣᱟ ᱫᱚ ᱵᱟᱭ ᱞᱟᱹᱜᱩᱜᱼᱟ᱾ ᱤᱱᱠᱟᱹ ᱪᱟᱯᱚ ᱪᱟᱯᱚ ᱞᱟᱹᱜᱩᱜᱼᱟ, ᱟᱵᱚ ᱠᱚ ᱮᱲᱮ ᱵᱚ ᱞᱮᱠᱟ᱾ ᱟᱨ ᱚᱸᱰᱮ ᱫᱚ ᱟᱵᱚᱣᱟᱜ ᱩᱱᱟᱹᱜ ᱚᱫᱷᱤᱠᱟᱨ ᱦᱚᱸ ᱵᱟᱹᱱᱩᱜᱼᱟ, ᱡᱟᱦᱟᱸ ᱛᱤᱱᱟᱹᱜ ᱚᱫᱷᱤᱠᱟᱨ ᱡᱷᱟᱲᱠᱷᱚᱸᱰ ᱨᱮ ᱢᱮᱱᱟᱜᱼᱟ᱾ ᱛᱚ ᱱᱚᱣᱟ ᱡᱷᱟᱲᱠᱷᱚᱸᱰ ᱟᱹᱫᱤᱵᱟᱹᱥᱤ ᱨᱟᱡᱽ ᱵᱮᱱᱟᱣ ᱞᱟᱹᱜᱤᱫ, ᱜᱟᱲ ᱵᱮᱱᱟᱣ ᱞᱟᱹᱜᱤᱫ, ᱨᱟᱥᱴᱨᱚ ᱞᱮᱠᱟ ᱥᱛᱷᱟᱯᱤᱛ ᱞᱟᱹᱜᱤᱫ ᱫᱚ ᱯᱟᱦᱞᱟ ᱡᱤᱱᱤᱥ ᱞᱟᱹᱠᱛᱤᱜ ᱠᱟᱱᱟ ᱡᱮ ᱨᱟᱡᱽ ᱵᱷᱟᱥᱟ ᱵᱮᱱᱟᱣ ᱨᱮ᱾ ᱫᱚᱥᱟᱨ ᱡᱤᱱᱤᱥ ᱫᱚ ᱞᱟᱹᱠᱛᱤᱜ ᱠᱟᱱᱟ ᱰᱚᱢᱤᱥᱟᱭᱤᱞ ᱯᱚᱞᱤᱥᱤ ᱥᱛᱷᱟᱯᱤᱛ ᱞᱟᱹᱜᱤᱫ, ᱥᱛᱷᱟᱱᱤᱭᱚᱛᱟ ᱱᱤᱛᱤ᱾ ᱟᱫᱚ ᱥᱛᱷᱟᱱᱤᱭᱚᱛᱟ ᱱᱤᱛᱤ ᱨᱮᱭᱟᱜ ᱢᱤᱫᱴᱟᱝ ᱤᱭᱩᱱᱤᱵᱷᱟᱨᱥᱟᱞ, ᱢᱟᱱᱮ ᱵᱤᱥᱥᱚ ᱥᱛᱚᱨ ᱨᱮ ᱡᱟᱦᱟᱸ ᱵᱤᱪᱟᱹᱨ ᱫᱷᱟᱨᱟ ᱢᱮᱱᱟᱜᱼᱟ, ᱚᱱᱟ ᱫᱚ ᱱᱚᱣᱟ ᱠᱟᱱᱟ ᱡᱮ ᱚᱱᱟ ᱨᱟᱡᱽᱡᱚ ᱪᱮ ᱪᱷᱮᱛᱨᱚ ᱪᱮ ᱫᱤᱥᱚᱢ ᱨᱮᱭᱟᱜ ᱵᱷᱟᱥᱟ ᱥᱚᱝᱥᱠᱨᱤᱛᱤ ᱫᱚ ᱪᱮᱫ ᱠᱟᱱᱟ ᱟᱨ ᱪᱤᱞᱤ ᱡᱟᱹᱛᱤ ᱨᱤᱱ ᱦᱚᱲ ᱢᱮᱱᱟᱜ ᱠᱚᱣᱟ᱾ ᱛᱚ ᱵᱷᱟᱥᱟ ᱥᱚᱝᱥᱠᱨᱤᱛᱤ ᱟᱨ ᱡᱟᱹᱛᱤᱜᱚᱛ ᱯᱮᱦᱪᱟᱱ, ᱱᱚᱣᱟ ᱜᱮ ᱠᱟᱱᱟ ᱟᱫᱷᱟᱨ ᱥᱛᱷᱟᱱᱤᱭᱚ ᱱᱤᱛᱤ ᱨᱮᱭᱟᱜ ᱫᱚ᱾ ᱠᱷᱟᱛᱤᱭᱟᱱ ᱠᱚᱫᱚ ᱵᱟᱝ ᱠᱟᱱᱟ᱾ ᱠᱷᱟᱛᱤᱭᱟᱱ ᱫᱚ ᱫᱤᱠᱩ ᱦᱚᱸᱭ ᱵᱮᱱᱟᱣ ᱫᱟᱲᱮᱭᱟᱜᱼᱟ, ᱵᱟᱠᱷᱟᱱ ᱱᱚᱣᱟ ᱡᱷᱟᱲᱠᱷᱚᱸᱰ ᱨᱮᱜᱮ 32ᱴᱟ ᱠᱷᱟᱛᱤᱭᱟᱱ ᱠᱚ ᱢᱮᱱᱮᱜᱼᱟ᱾ ᱛᱚ ᱟᱹᱰᱤ ᱜᱟᱱ ᱴᱟᱴᱟ ᱥᱴᱤᱞ ᱢᱟ 1907 ᱨᱮ ᱵᱮᱱᱟᱣ ᱟᱠᱟᱱᱟ᱾ ᱛᱚ ᱱᱚᱰᱮ ᱢᱟ ᱟᱹᱰᱤ ᱜᱟᱱ ᱛᱟᱢᱤᱞᱱᱟᱰᱩ, ᱠᱮᱨᱟᱞ, ᱵᱟᱝᱜᱟᱞ, ᱩᱲᱤᱥᱥᱟ, ᱵᱤᱦᱟᱨ ᱨᱮᱱ ᱠᱚ ᱯᱮᱨᱮᱡ ᱟᱠᱟᱱᱟ᱾ ᱱᱩᱠᱩ ᱦᱚᱸ ᱤᱱᱟᱹ ᱠᱷᱟᱱ ᱫᱚ ᱠᱷᱟᱛᱤᱭᱟᱱ ᱠᱚ ᱫᱮᱠᱷᱟᱣ ᱠᱮᱫ ᱜᱮ᱾ ᱠᱚ ᱢᱮᱱᱟ, "ᱦᱟᱢ ᱞᱳᱜ ᱵᱷᱤ ᱡᱷᱟᱲᱠᱷᱚᱸᱰᱤ ᱦᱮ, ᱥᱛᱷᱟᱱᱤᱭ ᱦᱮ᱾" ᱡᱟᱵᱠᱤ ᱱᱩᱠᱩ ᱫᱚ ᱱᱟ ᱵᱷᱟᱥᱟ ᱥᱚᱝᱥᱠᱨᱤᱛᱤ ᱛᱮ ᱡᱷᱟᱲᱠᱷᱚᱸᱰᱤ ᱠᱟᱱᱟ ᱠᱚ, ᱱᱟ ᱡᱟᱹᱛᱤᱜᱟᱛ ᱡᱷᱟᱲᱠᱷᱚᱸᱰᱤ ᱠᱟᱱᱟ᱾ ᱤᱝᱨᱮᱡᱽ ᱵᱷᱟᱨᱚᱛ ᱫᱤᱥᱚᱢ ᱨᱮ 200 ᱥᱟᱞ ᱜᱟᱱ ᱠᱚ ᱥᱟᱥᱚᱱ ᱠᱮᱫᱟ, ᱩᱱᱠᱩ ᱜᱮ ᱠᱷᱟᱛᱤᱭᱟᱱ ᱠᱚ ᱵᱮᱱᱟᱣ ᱠᱮᱫᱟ᱾ ᱞᱮᱠᱤᱱ ᱩᱱᱠᱩ ᱫᱚ ᱵᱷᱟᱨᱚᱛᱤᱭᱚ ᱪᱮ ᱤᱱᱰᱤᱭᱟᱱ ᱫᱚ ᱵᱟᱠᱚ ᱵᱮᱱᱟᱣ ᱫᱟᱲᱮᱭᱟᱜᱼᱟ, ᱠᱟᱨᱚᱱ ᱩᱱᱠᱩᱣᱟᱜ ᱵᱷᱟᱥᱟ ᱥᱚᱝᱥᱠᱨᱤᱛᱤ ᱟᱨ ᱡᱟᱹᱛᱤ ᱵᱷᱮᱜᱟᱨ ᱜᱮᱭᱟ᱾ ᱛᱚ ᱚᱱᱠᱟ ᱜᱮ ᱥᱛᱷᱟᱱᱤᱭᱚᱛᱟ ᱱᱤᱛᱤ ᱨᱮᱭᱟᱜ ᱟᱫᱷᱟᱨ ᱫᱚ ᱠᱟᱱᱟ ᱵᱷᱟᱥᱟ, ᱥᱚᱝᱥᱠᱨᱤᱛᱤ ᱟᱨ ᱡᱟᱹᱛᱤᱜᱟᱛ ᱪᱤᱱᱦᱟᱹᱣ᱾ ᱟᱫᱚ ᱱᱚᱣᱟ ᱱᱚᱰᱮ ᱵᱟᱝ ᱥᱛᱷᱟᱯᱤᱛᱚᱜ ᱠᱟᱱᱟ᱾ ᱟᱫᱚ ᱡᱮᱛᱮ 32 ᱠᱟ ᱠᱷᱟᱛᱤᱭᱟᱱ ᱞᱟᱜᱩ ᱠᱟᱨᱚ, ᱞᱟᱜᱩ ᱠᱟᱨᱚ ᱨᱮᱠᱚ ᱞᱟᱜᱟᱣ ᱟᱠᱟᱱᱟ᱾ ᱱᱟ ᱥᱚᱨᱠᱟᱨᱮ ᱞᱟᱜᱩ ᱫᱟᱲᱮᱭᱟᱜᱼᱟ, ᱱᱟ ᱡᱟᱦᱟᱸᱭ ᱠᱚ ᱞᱟᱜᱩ ᱫᱟᱲᱮᱭᱟᱜᱼᱟ᱾ ᱱᱚᱣᱟ ᱢᱟ ᱦᱟᱭᱠᱳᱨᱴ ᱮ ᱨᱤᱡᱮᱠᱴ ᱴᱷᱤᱠ ᱟᱠᱟᱫ᱾ ᱟᱫᱚ ᱡᱟᱦᱟᱸ ᱡᱤᱱᱤᱥ ᱵᱟᱭ ᱦᱩᱭ ᱫᱟᱲᱮᱭᱟᱜᱼᱟ, ᱚᱱᱟ ᱞᱟᱹᱜᱤᱫ ᱞᱟᱜᱟᱣ ᱠᱚᱜ ᱢᱮ᱾ ᱟᱨ ᱵᱤᱱᱟ ᱠᱷᱟᱛᱤᱭᱟᱱ ᱣᱟᱞᱟ ᱜᱮ ᱡᱷᱟᱲᱠᱷᱚᱸᱰ ᱨᱮᱠᱚ ᱯᱮᱨᱮᱡ ᱪᱟᱵᱟᱜ ᱠᱟᱱᱟ, ᱱᱚᱠᱨᱤ ᱠᱚᱠᱚ ᱤᱫᱤ ᱪᱟᱵᱟᱭᱟ, ᱟᱨ ᱠᱷᱟᱛᱤᱭᱟᱱ ᱣᱟᱞᱟ ᱫᱚ ᱯᱩᱪᱷᱟᱹᱣ ᱜᱮ ᱵᱟᱹᱱᱩᱜ᱾ ᱛᱚ ᱫᱚᱥᱟᱨ ᱫᱚ ᱚᱱᱟ ᱢᱟᱢᱞᱟ ᱦᱚᱸ ᱱᱚᱰᱮ ᱵᱟᱵᱚ ᱥᱛᱷᱟᱯᱤᱛ ᱫᱟᱲᱮᱭᱟᱜ ᱠᱟᱱᱟ᱾ ᱛᱮᱥᱟᱨ ᱫᱚ ᱱᱚᱜᱼᱚᱭ ᱠᱟᱥᱢᱤᱨ ᱨᱮ ᱱᱤᱛ ᱠᱟᱥᱢᱤᱨᱤ ᱵᱷᱟᱥᱟ ᱠᱚ ᱞᱟᱹᱜᱩ ᱠᱮᱜᱼᱟ᱾ ᱯᱟᱧᱡᱟᱵ ᱨᱮ ᱱᱩᱭ ᱱᱟᱣᱟ ᱢᱩᱠᱷᱭᱚᱢᱚᱱᱛᱨᱤ ᱪᱤᱱᱱᱤ 2 ᱢᱟᱹᱦᱱᱟᱹ ᱦᱩᱭᱩᱜ ᱠᱟᱱᱟ, ᱩᱱᱤ ᱜᱷᱳᱥᱱᱟ ᱠᱮᱜᱼᱟ ᱯᱟᱧᱡᱟᱵᱤ ᱵᱷᱟᱥᱟ ᱯᱟᱧᱡᱟᱵ ᱢᱮ ᱟᱵ ᱯᱟᱲᱦᱟᱭ ᱞᱤᱠᱷᱟᱭ ᱢᱮ ᱠᱚᱢᱯᱟᱞᱥᱟᱨᱤ ᱦᱳᱜᱟ, ᱱᱚᱠᱨᱤ ᱯᱮᱥᱟ ᱢᱮ ᱵᱷᱤ ᱠᱚᱢᱯᱟᱞᱥᱟᱨᱤ ᱦᱳᱜᱟ᱾ ᱛᱚ ᱟᱠᱚᱣᱟᱜ ᱨᱟᱡᱽ ᱨᱮ ᱟᱠᱚᱣᱟᱜ ᱵᱷᱟᱥᱟ, ᱥᱚᱝᱥᱠᱨᱤᱛᱤ ᱟᱨ ᱡᱟᱹᱛᱤᱜᱟᱛ ᱮᱰᱵᱷᱟᱱᱴᱮᱡᱽ ᱵᱮᱱᱟᱣ ᱞᱟᱹᱜᱤᱫ ᱱᱩᱠᱩ ᱱᱚᱝᱠᱟ ᱠᱚ ᱠᱟᱹᱢᱤ ᱠᱟᱱᱟ᱾ ᱟᱫᱚ ᱱᱚᱜᱼᱚᱭ ᱡᱮ ᱢᱤᱫᱴᱮᱱ ᱱᱟᱣᱟ ᱠᱟᱛᱷᱟᱧ ᱞᱟᱹᱭᱟᱫ ᱯᱮᱭᱟ ᱡᱮ ᱵᱷᱟᱨᱚᱛ ᱫᱤᱥᱚᱢ ᱨᱮ ᱨᱟᱡᱽ ᱠᱚᱫᱚ ᱟᱠᱚ ᱞᱟᱹᱜᱤᱫ ᱫᱚ ᱨᱟᱥᱴᱨᱚ ᱠᱟᱱᱟ᱾ ᱛᱚ ᱟᱵᱚ ᱦᱚᱸ ᱱᱚᱣᱟ ᱱᱤᱛᱟᱜ ᱡᱷᱟᱲᱠᱷᱚᱸᱰ ᱫᱤᱥᱚᱢ ᱜᱟᱲ ᱞᱮᱠᱟ ᱢᱟᱱᱟᱣ ᱵᱟᱛᱟᱣ ᱠᱟᱛᱮ ᱡᱩᱫᱤ ᱵᱟᱹᱠᱤ ᱨᱟᱡᱽ ᱨᱤᱱ ᱦᱚᱲ ᱱᱚᱣᱟ ᱵᱚ ᱵᱤᱪᱟᱹᱨ ᱫᱟᱲᱮᱭᱟᱜᱼᱟ, ᱤᱱᱟᱹᱠᱷᱟᱱ ᱱᱚᱣᱟ ᱫᱚ ᱟᱵᱚ ᱜᱟᱲ ᱢᱟᱵᱚ ᱵᱟᱧᱪᱟᱣ ᱜᱮᱭᱟ, ᱨᱟᱥᱴᱨᱚ ᱞᱮᱠᱟ ᱦᱚᱸᱵᱚ ᱵᱮᱱᱟᱣ ᱨᱟᱠᱟᱵ ᱫᱟᱲᱮᱭᱟᱜᱼᱟ᱾ ᱠᱟᱨᱚᱱ ᱟᱵᱚ ᱴᱷᱮᱱ ᱦᱚᱲ ᱢᱮᱱᱟᱜ ᱠᱚᱣᱟ, ᱡᱚᱱᱚ ᱢᱮᱱᱟᱜ ᱠᱚᱣᱟ, ᱡᱚᱱᱚᱥᱚᱝᱠᱷᱭᱟ ᱢᱮᱱᱟᱜᱼᱟ᱾ ᱡᱩᱫᱤ ᱯᱟᱸᱪ ᱨᱟᱡᱽ ᱨᱮᱱ ᱟᱹᱫᱤᱵᱟᱹᱥᱤ ᱟᱨ ᱩᱱᱠᱩ ᱛᱟᱞᱟᱨᱮ ᱥᱟᱱᱛᱟᱞ ᱡᱮᱛᱮ ᱱᱚᱝᱠᱟ ᱵᱚ ᱩᱭᱦᱟᱹᱨᱟ ᱡᱮ ᱫᱮᱞᱟ ᱵᱚᱱ ᱱᱚᱣᱟ ᱜᱟᱲ ᱵᱚ ᱵᱟᱧᱪᱟᱣᱟ, ᱱᱚᱣᱟ ᱟᱵᱚᱣᱟᱜ ᱨᱟᱥᱴᱨᱚ ᱞᱮᱠᱟ ᱵᱚ ᱵᱮᱱᱟᱣ ᱨᱟᱠᱟᱵᱟ, ᱮᱠᱫᱚᱢ ᱦᱩᱭᱩᱜᱼᱟ᱾ ᱫᱚᱥᱟᱨ, ᱟᱵᱚ ᱴᱷᱮᱱ ᱩᱱᱟᱹᱜ ᱥᱟᱸᱜᱮ ᱦᱚᱲ ᱢᱮᱱᱟᱜ ᱵᱚ ᱠᱷᱟᱱ ᱩᱱᱟᱹᱜ ᱵᱷᱳᱴ ᱦᱚᱸ ᱢᱮᱱᱟᱜ᱾ ᱛᱮᱥᱟᱨ, ᱟᱵᱚ ᱴᱷᱮᱱ ᱴᱟᱠᱟ ᱯᱩᱭᱥᱟᱹ ᱦᱚᱸ ᱢᱮᱱᱟᱜ᱾ 4 ᱱᱚᱢᱵᱚᱨ, ᱟᱵᱚ ᱴᱷᱮᱱ ᱱᱤᱛ ᱫᱷᱚᱨᱚᱢ ᱦᱚᱸ ᱢᱮᱱᱟᱜᱼᱟ, ᱡᱟᱦᱟᱸ ᱞᱟᱹᱜᱤᱫ ᱵᱚ ᱞᱟᱲᱟᱣᱱᱟ ᱨᱮ ᱢᱮᱱᱟᱜ ᱵᱚᱣᱟ᱾ 5 ᱱᱚᱢᱵᱚᱨ, ᱟᱵᱚ ᱴᱷᱮᱱ ᱵᱷᱟᱥᱟ ᱢᱮᱱᱟᱜᱼᱟ, ᱞᱤᱯᱤ ᱢᱮᱱᱟᱜᱼᱟ᱾ ᱛᱚ ᱱᱚᱣᱟ ᱠᱚᱜᱮ ᱛᱚ ᱱᱚᱣᱟ ᱡᱷᱟᱲᱠᱷᱚᱸᱰ ᱨᱟᱡᱽ ᱟᱵᱚᱣᱟᱜ ᱜᱟᱲ ᱵᱮᱱᱟᱣ ᱨᱟᱠᱟᱵ ᱞᱟᱹᱜᱤᱫ ᱟᱨ ᱟᱵᱚᱣᱟᱜ ᱨᱟᱥᱴᱨᱚ ᱞᱮᱠᱟ ᱥᱛᱷᱟᱯᱤᱛ ᱞᱟᱹᱜᱤᱫ ᱵᱷᱟᱨᱚᱛ ᱫᱤᱥᱚᱢ ᱨᱮ ᱡᱮᱥᱮ ᱮᱴᱟᱜ ᱠᱚᱠᱚ ᱥᱛᱷᱟᱯᱤᱛ ᱠᱮᱜᱼᱟ, ᱟᱨ ᱫᱤᱱ ᱜᱮᱠᱚ ᱚᱱᱟ ᱠᱚ ᱟᱨᱦᱚᱸ ᱠᱚ ᱠᱮᱴᱮᱡ ᱤᱫᱤᱭᱮᱫᱼᱟ᱾ ᱟᱵᱚ ᱫᱚ ᱫᱤᱱ ᱜᱮ ᱚᱱᱟ ᱵᱚ ᱨᱟᱹᱯᱩᱫ ᱨᱚᱪᱚᱫ ᱟᱨ ᱵᱚ ᱮᱲᱮ ᱦᱚᱪᱚᱜ ᱠᱟᱱᱟ᱾ ᱟᱫᱚ ᱱᱚᱣᱟ ᱪᱮᱛᱟᱱ ᱨᱮ ᱱᱤᱛ ᱟᱹᱰᱤ ᱞᱟᱜᱮ ᱵᱤᱪᱟᱹᱨ ᱞᱟᱹᱠᱛᱤᱜ ᱠᱟᱱᱟ᱾ ᱟᱫᱚ ᱱᱚᱣᱟ ᱠᱟᱛᱷᱟ ᱫᱚ ᱟᱯᱮ ᱠᱚ ᱛᱤᱱᱟᱹᱜ ᱯᱮ ᱵᱩᱡᱷᱟᱹᱣ ᱫᱟᱲᱮᱭᱟᱜ ᱠᱟᱱᱟ, ᱵᱟᱯᱮ ᱵᱩᱡᱷᱟᱹᱣ ᱫᱟᱲᱮᱭᱟᱜ ᱠᱟᱱᱟ, ᱤᱧᱟᱹᱜ ᱦᱤᱥᱟᱹᱵ ᱛᱮ ᱱᱚᱣᱟ ᱮᱠᱫᱚᱢ ᱥᱚᱢᱵᱷᱚᱵ ᱜᱮᱭᱟ᱾ ᱞᱮᱠᱤᱱ ᱱᱚᱣᱟ ᱞᱟᱹᱜᱤᱫ ᱵᱤᱪᱟᱹᱨᱤᱭᱟᱹ ᱠᱚ ᱞᱟᱹᱠᱛᱤᱭᱟ᱾ ᱵᱤᱪᱟᱹᱨᱤᱭᱟᱹ ᱢᱟᱱᱮ ᱱᱚᱣᱟ ᱵᱤᱪᱟᱹᱨ ᱵᱩᱡᱷᱟᱹᱣ ᱠᱟᱛᱮ ᱠᱟᱹᱢᱤᱭᱟ, ᱜᱚᱲᱚ ᱟᱠᱚ ᱞᱟᱹᱠᱛᱤ᱾ ᱟᱫᱚ ᱟᱵᱚᱣᱟᱜ ᱥᱚᱢᱟᱡᱽ ᱨᱮ ᱱᱤᱛ ᱪᱮᱫ ᱪᱤᱠᱟᱹᱜ ᱠᱟᱱᱟ? ᱱᱚᱜᱼᱚᱭ ᱥᱟᱞᱠᱷᱟᱱ ᱢᱩᱨᱢᱩ ᱢᱤᱫᱴᱟᱝ ᱵᱤᱪᱟᱹᱨᱤᱭᱟᱹ ᱠᱟᱱᱟᱭ᱾ ᱟᱹᱫᱤᱵᱟᱹᱥᱤ ᱥᱮᱸᱜᱮᱞ ᱚᱵᱷᱤᱭᱟᱱ ᱚᱱᱟ ᱵᱤᱪᱟᱹᱨ ᱛᱮ ᱵᱮᱱᱟᱣ ᱨᱟᱠᱟᱵ ᱟᱠᱟᱱ ᱥᱚᱝᱜᱚᱴᱷᱚᱱ ᱠᱟᱱᱟ᱾ ᱚᱱᱟᱨᱮ ᱟᱯᱮ ᱠᱚᱯᱮ ᱜᱚᱲᱚᱜ ᱠᱟᱱᱟ᱾ ᱢᱮᱱᱠᱷᱟᱱ ᱵᱟᱹᱠᱤ ᱮᱴᱟᱜ ᱥᱚᱝᱜᱚᱴᱷᱚᱱ ᱪᱮ ᱮᱴᱟᱜ ᱟᱹᱭᱩᱨᱤᱭᱟᱹ, ᱮᱴᱟᱜ ᱵᱤᱪᱟᱹᱨᱤᱭᱟᱹ ᱢᱟ ᱵᱟᱹᱱᱩᱜ ᱠᱚᱣᱟ᱾ ᱩᱱᱠᱩ ᱢᱟ ᱡᱷᱟᱲᱠᱷᱚᱸᱰ ᱨᱟᱡᱽ ᱢᱤᱫᱴᱟᱝ ᱜᱟᱲ ᱵᱚ ᱵᱮᱱᱟᱣᱟ ᱟᱹᱫᱤᱵᱟᱹᱥᱤ ᱠᱚᱣᱟᱜ, ᱚᱱᱟ ᱦᱚᱸ ᱠᱚᱱᱥᱮᱯᱴ ᱵᱟᱹᱱᱩᱜᱼᱟ᱾ ᱟᱨᱦᱚᱸ ᱨᱟᱥᱴᱨ ᱨᱮᱭᱟᱜ ᱠᱚᱱᱥᱮᱯᱴ ᱢᱟ ᱚᱱᱟ ᱢᱟ ᱚᱥᱚᱢᱵᱷᱚᱵ᱾ ᱩᱱᱠᱩ ᱢᱟ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱨᱮᱜᱮ ᱢᱮᱱᱟᱜ ᱠᱚᱣᱟ, ᱦᱟᱺᱰᱤ ᱵᱟᱧᱪᱟᱣ ᱨᱮᱜᱮ ᱢᱮᱱᱟᱜ ᱠᱚᱣᱟ᱾ ᱟᱫᱚ ᱱᱚᱝᱠᱟᱱ ᱥᱚᱢᱚᱭ ᱨᱮ ᱤᱧ ᱟᱯᱮ ᱠᱚ ᱥᱟᱞᱟᱜ ᱱᱚᱣᱟ ᱠᱟᱛᱷᱟ ᱪᱟᱨᱪᱟ ᱨᱮᱭᱟᱜ ᱤᱧᱟᱹᱜ ᱢᱩᱞ ᱩᱫᱽᱫᱮᱥᱥᱚ ᱫᱚ ᱱᱚᱣᱟ ᱠᱟᱱᱟ ᱡᱮ ᱤᱧ ᱱᱤᱛ ᱱᱚᱣᱟ ᱠᱟᱛᱷᱟ ᱟᱯᱮ ᱛᱟᱞᱟᱨᱮ ᱞᱟᱹᱭ ᱨᱮᱭᱟᱜ ᱩᱫᱽᱫᱮᱥᱥᱚ ᱫᱚ ᱡᱮ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱪᱷᱟᱰᱟ ᱮᱴᱟᱜ ᱟᱹᱭᱩᱨᱤᱭᱟᱹ, ᱮᱴᱟᱜ ᱥᱚᱝᱜᱚᱴᱷᱚᱱ, ᱮᱴᱟᱜ ᱵᱩᱫᱽᱫᱷᱤᱡᱤᱵᱤ ᱠᱚ ᱴᱷᱮᱱ ᱫᱚ ᱱᱤᱱᱟᱹᱜ ᱵᱩᱫᱽᱫᱷᱤ ᱯᱟᱞᱮ ᱛᱚ ᱵᱟᱹᱱᱩᱜᱼᱟ ᱡᱮ ᱡᱷᱟᱲᱠᱷᱚᱸᱰ ᱨᱟᱡᱽ ᱵᱚ ᱵᱟᱧᱪᱟᱣᱟ ᱟᱹᱫᱤᱵᱟᱹᱥᱤ ᱠᱚᱣᱟᱜ ᱵᱷᱟᱨᱚᱛ ᱨᱮ ᱢᱤᱫᱴᱟᱝ ᱜᱟᱲ ᱞᱮᱠᱟ, ᱟᱨᱦᱚᱸ ᱚᱱᱟ ᱪᱮᱛᱟᱱ ᱨᱮ ᱢᱤᱫᱴᱟᱝ ᱨᱟᱥᱴᱨᱚ ᱞᱮᱠᱟ ᱵᱚ ᱵᱮᱱᱟᱣ ᱠᱮᱴᱮᱡᱟ, ᱚᱱᱟ ᱨᱮᱭᱟᱜ ᱪᱤᱱᱛᱟᱹᱱ ᱢᱟᱱᱛᱷᱟᱱ ᱨᱮᱭᱟᱜ ᱠᱮᱯᱟᱥᱤᱴᱤ ᱟᱵᱚᱨᱮᱱ ᱯᱚᱞᱤᱴᱤᱠᱟᱞ ᱞᱤᱰᱟᱨᱥᱤᱯ ᱦᱩᱭᱩᱜ, ᱥᱳᱥᱟᱞ ᱞᱤᱰᱟᱨᱥᱤᱯ ᱦᱩᱭᱩᱜ, ᱪᱮ ᱚᱱᱚᱞᱤᱭᱟᱹ ᱠᱚ ᱦᱩᱭᱩᱜ, ᱪᱮ ᱵᱩᱫᱽᱫᱷᱤᱡᱤᱵᱤ ᱢᱮᱱ ᱞᱮᱠᱷᱟᱱ ᱰᱟᱠᱛᱟᱨ, ᱤᱧᱡᱤᱱᱤᱭᱟᱨ, ᱚᱯᱷᱤᱥᱟᱨ ᱤᱛᱭᱟᱫᱤ ᱠᱚ ᱦᱩᱭᱩᱜ, ᱤᱧ ᱫᱚ ᱵᱟᱹᱧ ᱧᱮᱞ ᱟᱠᱟᱫ, ᱵᱟᱹᱧ ᱟᱸᱡᱚᱢ ᱟᱠᱟᱫ, ᱟᱨ ᱩᱱᱠᱩ ᱴᱷᱮᱱ ᱫᱚ ᱯᱟᱞᱮ ᱛᱚ ᱱᱚᱣᱟ ᱫᱚ ᱵᱟᱹᱱᱩᱜᱼᱟ᱾ ᱟᱫᱚ ᱱᱚᱣᱟ ᱡᱩᱫᱤ ᱟᱵᱚ ᱥᱟᱠᱥᱮᱥ ᱥᱟᱱᱟ ᱵᱚ ᱠᱟᱱᱟ, ᱡᱟᱦᱟᱸ ᱦᱩᱭ ᱫᱟᱲᱮᱭᱟᱜᱼᱟ, ᱤᱧ ᱫᱩᱧ ᱢᱮᱱᱮᱫᱼᱟ ᱱᱚᱣᱟ ᱫᱚ ᱵᱤᱞᱠᱩᱞ ᱥᱟᱠᱥᱮᱥᱚᱜᱼᱟ᱾ ᱠᱟᱨᱚᱱ ᱥᱟᱠᱥᱮᱥ ᱨᱮᱭᱟᱜ ᱡᱟᱦᱟᱸ ᱵᱮᱥᱤᱠ ᱞᱟᱹᱠᱛᱤ ᱡᱤᱱᱤᱥ, ᱤᱱᱜᱨᱤᱰᱤᱭᱮᱱᱴᱥ, ᱚᱱᱟ ᱟᱵᱚ ᱴᱷᱮᱱ ᱢᱮᱱᱟᱜ, ᱠᱷᱟᱹᱞᱤ ᱩᱭᱦᱟᱹᱨ ᱨᱮ ᱵᱟᱹᱱᱩᱜᱼᱟ, ᱚᱱᱟ ᱠᱩᱠᱢᱩ ᱵᱟᱹᱱᱩᱜᱼᱟ, ᱚᱱᱟ ᱵᱷᱤᱡᱚᱱ ᱵᱟᱹᱱᱩᱜᱼᱟ, ᱚᱱᱟ ᱛᱮᱜᱮ ᱱᱚᱣᱟ ᱫᱚ ᱵᱟᱭ ᱵᱮᱱᱟᱜ ᱠᱟᱱᱟ᱾ ᱟᱫᱚ ᱚᱱᱟ ᱵᱷᱤᱡᱚᱱ ᱟᱨ ᱚᱱᱟ ᱢᱤᱥᱚᱱ ᱟᱨ ᱚᱱᱟ ᱮᱠᱥᱚᱱ ᱯᱞᱮᱱ ᱞᱟᱹᱜᱤᱫ ᱛᱮᱫᱚ ᱟᱵᱚ ᱛᱟᱞᱟᱨᱮ ᱱᱤᱛ ᱡᱮᱭᱥᱮ ᱯᱚᱞᱤᱴᱤᱠᱟᱞ ᱞᱤᱰᱟᱨᱥ, ᱪᱟᱦᱮ ᱥᱳᱥᱟᱞ ᱞᱤᱰᱟᱨᱥ, ᱪᱟᱦᱮ ᱚᱱᱚᱞᱤᱭᱟᱹ ᱞᱤᱰᱟᱨᱥ, ᱪᱟᱦᱮ ᱵᱩᱫᱽᱫᱷᱤᱡᱤᱵᱤ, ᱱᱩᱠᱩ ᱛᱟᱞᱟᱨᱮ ᱚᱱᱠᱟᱱᱟᱜ ᱵᱤᱪᱟᱹᱨ ᱫᱚ ᱵᱟᱹᱱᱩᱜ ᱜᱮᱭᱟ᱾ ᱞᱮᱠᱤᱱ ᱱᱩᱠᱩ ᱛᱟᱞᱟ ᱠᱷᱚᱡ ᱜᱮ ᱦᱩᱱᱟᱹᱝ ᱠᱤᱪᱷᱩ ᱜᱟᱱ ᱥᱤᱞᱮᱠᱴᱮᱰ ᱦᱚᱲ, ᱚᱠᱟ ᱞᱮᱠᱟᱱ ᱥᱤᱞᱮᱠᱴᱮᱰ ᱦᱚᱲ, ᱱᱚᱝᱠᱟᱱ ᱢᱟᱨᱟᱝ ᱠᱟᱹᱢᱤ ᱫᱚ ᱩᱱᱠᱩ ᱠᱚ ᱵᱟᱲᱦᱟᱣ ᱫᱟᱲᱮᱭᱟᱜᱼᱟ ᱥᱯᱤᱰ ᱛᱮ, ᱡᱟᱦᱟᱸᱭ ᱴᱷᱮᱱ ᱵᱩᱫᱷᱤ ᱢᱮᱱᱟᱜᱼᱟ, ᱯᱟᱣᱟᱨ ᱢᱮᱱᱟᱜᱼᱟ, ᱯᱩᱭᱥᱟᱹ ᱢᱮᱱᱟᱜᱼᱟ, ᱥᱚᱢᱚᱭ ᱢᱮᱱᱟᱜᱼᱟ ᱟᱨ ᱫᱩᱞᱟᱹᱲ ᱢᱮᱱᱟᱜᱼᱟ᱾ ᱟᱫᱚ ᱟᱵᱚ ᱛᱟᱞᱟ ᱨᱮᱢᱟ ᱥᱟᱸᱜᱮ ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱟᱨ ᱠᱚ, ᱩᱱᱠᱩ ᱴᱷᱮᱱ ᱢᱟ ᱥᱚᱢᱚᱭ ᱦᱚᱸ ᱵᱟᱹᱱᱩᱜᱼᱟ, ᱫᱩᱞᱟᱹᱲ ᱦᱚᱸ ᱵᱟᱹᱱᱩᱜᱼᱟ, ᱟᱨ ᱵᱟᱰᱟᱭ ᱦᱚᱸ ᱵᱟᱹᱱᱩᱜᱼᱟ᱾ ᱟᱨ ᱟᱵᱚᱨᱮᱱ ᱯᱚᱞᱤᱴᱤᱠᱟᱞ ᱞᱤᱰᱟᱨᱥᱤᱯ ᱡᱩᱫᱤ ᱵᱚ ᱢᱮᱱᱟ, ᱤᱱᱟᱹ ᱠᱷᱟᱱ ᱥᱤᱵᱩ ᱥᱚᱨᱮᱱ, ᱦᱮᱢᱟᱱᱛ ᱥᱚᱨᱮᱱ ᱪᱮ JMM, ᱱᱩᱠᱩ ᱜᱮ ᱯᱚᱞᱤᱴᱤᱠᱟᱞ ᱞᱤᱰᱟᱨᱥ ᱠᱟᱱᱟ ᱠᱚ ᱟᱹᱫᱤᱵᱟᱹᱥᱤ ᱛᱟᱞᱟ ᱨᱮᱫᱚ᱾ ᱟᱨ ᱱᱩᱠᱩᱣᱟᱜ ᱫᱚ ᱱᱚᱣᱟ ᱠᱚ ᱥᱟᱞᱟᱜ ᱫᱚ ᱠᱳᱱᱳ ᱞᱮᱱᱟ ᱫᱮᱱᱟ ᱵᱟᱹᱱᱩᱜ᱾ ᱞᱮᱠᱤᱱ ᱦᱚᱲᱟᱜ ᱵᱷᱚᱨᱥᱟ ᱱᱩᱠᱩ ᱪᱮᱛᱟᱱ ᱨᱮᱜᱮ᱾ ᱟᱨᱮ, ᱥᱤᱵᱩ ᱥᱚᱨᱮᱱ 40-50 ᱥᱟᱞ ᱠᱷᱚᱱ ᱯᱟᱨᱞᱤᱭᱟᱢᱮᱱᱴ ᱨᱮ ᱢᱮᱱᱟᱭᱟ, ᱛᱤᱥ ᱦᱚᱸ ᱪᱮᱫ ᱵᱟᱭ ᱨᱚᱲ ᱟᱠᱟᱫ᱾ ᱡᱷᱟᱲᱠᱷᱚᱸᱰ ᱮ ᱟᱹᱠᱷᱨᱤᱧ ᱠᱮᱜᱼᱟ 3.5 ᱠᱟᱨᱳᱲ ᱴᱟᱠᱟ ᱛᱮ᱾ CNT, SPT ᱠᱟᱹᱱᱩᱱ ᱫᱤᱱ ᱜᱮᱠᱚ ᱨᱟᱹᱯᱩᱫᱮᱜᱼᱟ᱾ ᱟᱨᱦᱚᱸ ᱟᱹᱰᱤ ᱜᱟᱱ ᱠᱟᱛᱷᱟ ᱢᱮᱱᱟᱜᱼᱟ᱾ ᱛᱚ ᱱᱩᱠᱩ ᱴᱷᱮᱱ ᱪᱮᱫ ᱞᱮᱠᱟ ᱨᱮᱵᱚ ᱟᱥᱚᱜᱼᱟ ᱡᱮ ᱱᱩᱠᱩ ᱵᱷᱟᱥᱟ ᱠᱚ ᱞᱟᱹᱜᱩᱭᱟ, ᱫᱷᱚᱨᱚᱢ ᱠᱚ ᱵᱟᱧᱪᱟᱣᱟ, CNT, SPT ᱠᱟᱹᱱᱩᱱ ᱠᱚ ᱞᱟᱹᱜᱩᱭᱟ, ᱰᱚᱢᱤᱥᱟᱭᱤᱞ ᱠᱚ ᱞᱟᱹᱜᱩᱭᱟ, ᱵᱤᱨ ᱵᱟᱱᱴᱟ ᱥᱤᱫᱩ ᱢᱩᱨᱢᱩ, ᱵᱤᱨᱥᱟ ᱢᱩᱱᱰᱟ ᱛᱟᱠᱚ ᱞᱟᱹᱜᱤᱫ ᱴᱨᱟᱥᱴ ᱠᱚ ᱵᱮᱱᱟᱣᱟ, CBI ᱡᱟᱸᱪ ᱠᱚ ᱦᱩᱭᱩᱜᱼᱟ, ᱵᱤᱥᱛᱷᱟᱯᱚᱱ, ᱯᱚᱞᱟᱭᱚᱱ, ᱦᱤᱭᱩᱢᱮᱱ ᱴᱨᱟᱯᱷᱤᱠᱤᱝ ᱠᱚ ᱵᱚᱱᱫᱚᱭᱟ, ᱪᱮ ᱟᱥᱟᱢ ᱟᱱᱰᱟᱢᱟᱱ ᱨᱤᱱ ᱦᱚᱲ ᱠᱚ ᱞᱟᱹᱜᱤᱫ ST ᱨᱮᱭᱟᱜ ᱠᱚ ᱠᱟᱛᱷᱟᱭᱟ᱾ ᱟᱫᱚ ᱚᱱᱮ ᱵᱚᱦᱚᱜ ᱜᱮᱛᱚ ᱵᱟᱭ ᱥᱚᱡᱷᱮᱜ ᱠᱟᱱᱟ ᱟᱵᱚᱨᱮᱱ ᱥᱟᱸᱜᱮ ᱚᱞ ᱯᱟᱲᱦᱟᱣ ᱟᱠᱟᱱ ᱦᱚᱲ ᱠᱚᱣᱟᱜ᱾ ᱟᱫᱚ ᱱᱩᱭ ᱱᱚᱨᱮᱱᱫᱨᱚ ᱦᱮᱢᱵᱨᱚᱢ ᱡᱟᱦᱟᱸ ᱨᱤᱯᱳᱨᱴ ᱮ ᱮᱢ ᱧᱚᱜ ᱠᱮᱜᱼᱟ, LIC ᱨᱮ ᱵᱟᱨ ᱦᱚᱲ ᱥᱟᱞᱟᱜ ᱮ ᱜᱟᱞᱢᱟᱨᱟᱣ ᱠᱮᱜᱼᱟ, ᱢᱚᱫᱚᱱ ᱢᱳᱦᱚᱱ ᱴᱩᱰᱩ, ᱩᱱᱤ ᱢᱮᱱᱮᱜᱼᱟ, ᱥᱟᱞᱠᱷᱟᱱ ᱜᱚᱢᱠᱮ ᱛᱟᱦᱮᱱ ᱛᱩᱞᱩᱡ ᱜᱮ ᱟᱵᱚ ᱪᱮᱫ ᱠᱚᱪᱚ ᱠᱟᱹᱢᱤ ᱦᱩᱭ ᱟᱵᱚᱣᱟ, ᱵᱟᱠᱷᱟᱱ ᱫᱚ ᱵᱟᱭ ᱜᱟᱱᱚᱜᱼᱟ᱾ ᱟᱫᱚ ᱤᱧ ᱚᱱᱟᱜᱤᱧ ᱢᱮᱱ ᱧᱚᱜᱟ, ᱤᱧ ᱢᱟ ᱱᱚᱜᱼᱚᱭ ᱤᱧᱟᱹᱜ ᱫᱟᱲᱮ ᱛᱮ ᱟᱯᱮ ᱠᱚᱣᱟᱜ ᱜᱚᱲᱚ ᱛᱮ ᱠᱟᱹᱢᱤ ᱟᱠᱟ ᱠᱟᱹᱢᱤ ᱟᱠᱟ ᱨᱮᱜᱮ ᱢᱤᱱᱟᱹᱧᱟ, ᱞᱮᱠᱤᱱ ᱦᱤᱥᱟᱹ ᱥᱩᱭᱟᱹ ᱛᱮ ᱵᱟᱹᱠᱤ ᱡᱮᱛᱮ ᱦᱚᱲ ᱤᱧᱟᱹᱜ ᱠᱷᱤᱞᱟᱯ ᱨᱮ ᱢᱮᱱᱟᱜ ᱠᱚᱣᱟ᱾ ᱟᱫᱚ ᱤᱧᱟᱹᱜ ᱫᱚ ᱵᱟᱹᱲᱤᱡ ᱫᱚ ᱵᱟᱭ ᱦᱩᱭᱩᱜ ᱠᱟᱱᱟ, ᱤᱧ ᱢᱟ ᱱᱟᱦᱟᱜ ᱛᱮᱦᱮᱧ ᱵᱟᱠᱷᱟᱱ ᱜᱟᱯᱟᱧ ᱜᱩᱡᱩᱜ ᱜᱮᱭᱟ, ᱞᱮᱠᱤᱱ ᱥᱚᱢᱟᱡᱽ ᱠᱚ ᱜᱚᱡᱮ ᱠᱟᱱᱟ, ᱥᱚᱢᱟᱡᱟᱜ ᱵᱟᱹᱲᱤᱡ ᱦᱩᱭᱩᱜ ᱠᱟᱱᱟ᱾ ᱟᱨ ᱵᱟᱠᱷᱟᱱ ᱟᱯᱮ ᱦᱚᱸ ᱢᱟ ᱵᱤᱪᱟᱹᱨ ᱯᱮ, ᱱᱤᱛ ᱨᱮᱱᱟᱜ ᱨᱤᱭᱮᱠᱥᱚᱱ ᱮᱢ ᱯᱮ᱾ ᱟᱨ ᱡᱟᱦᱟᱸᱭ ᱜᱮ ᱯᱚᱞᱤᱴᱤᱠᱟᱞ ᱞᱤᱰᱟᱨᱥᱤᱯ ᱵᱚ ᱧᱮᱞ ᱧᱟᱢᱮᱫ ᱠᱚᱣᱟ, ᱡᱮ ᱥᱳᱥᱟᱞ ᱛᱷᱤᱝᱠᱟᱨ, ᱤᱱᱴᱮᱞᱮᱠᱪᱩᱣᱟᱞ, ᱵᱩᱫᱽᱫᱷᱤᱡᱤᱵᱤ, ᱥᱟᱢᱟᱡᱤᱠ ᱞᱮᱠᱷᱟᱠ, ᱠᱚᱵᱤ, ᱱᱚᱝᱠᱟᱱᱟᱜ ᱠᱩᱠᱢᱩ ᱠᱚ ᱥᱟᱢᱟᱝ ᱫᱟᱲᱮᱭᱟᱜ ᱠᱚ, ᱵᱤᱪᱟᱹᱨ ᱫᱟᱲᱮᱭᱟᱜᱼᱟ, ᱪᱮ ᱚᱱᱟ ᱪᱮᱛᱟᱱ ᱨᱮᱠᱚ ᱠᱟᱹᱢᱤ ᱫᱟᱲᱮᱭᱟᱜᱼᱟ᱾ ᱤᱧ ᱫᱚ ᱟᱯᱮ ᱥᱟᱢᱟᱝ ᱨᱮ ᱱᱚᱣᱟ ᱠᱩᱠᱢᱩ ᱫᱚ ᱵᱟᱹᱧ ᱥᱟᱢᱟᱝ ᱮᱫ, ᱤᱧ ᱫᱚ ᱟᱹᱰᱤ ᱜᱟᱹᱦᱤᱨ ᱛᱮ ᱱᱚᱣᱟ ᱡᱤᱱᱤᱥ ᱠᱚᱧ ᱵᱟᱰᱟᱭᱤᱧ, ᱵᱩᱡᱷᱟᱹᱣ ᱟᱠᱟᱫ ᱟᱨᱤᱧ ᱠᱟᱹᱢᱤ ᱨᱮᱜᱮ ᱢᱮᱱᱟᱹᱧ᱾ ᱟᱨ ᱵᱷᱟᱥᱟ 8 ᱥᱤᱰᱩᱞ ᱨᱮᱭᱟᱜ ᱟᱱᱫᱳᱞᱚᱱ ᱫᱚ ᱢᱟᱢᱩᱞᱤ ᱟᱱᱫᱳᱞᱚᱱ ᱫᱚ ᱵᱟᱝ᱾ ᱵᱩᱡᱷᱟᱹᱣᱟᱭ ᱦᱚᱲ ᱛᱚᱵᱮ ᱮᱱᱟᱝ ᱮ ᱟᱱᱫᱳᱞᱚᱱ ᱫᱟᱲᱮᱭᱟᱜᱼᱟ᱾ ᱟᱨ ᱟᱹᱰᱤ ᱚᱱᱟ ᱫᱚ ᱞᱚᱝ ᱴᱟᱨᱢ ᱢᱤᱫᱴᱟᱝ ᱯᱷᱟᱭᱫᱟ ᱞᱟᱹᱜᱤᱫ ᱠᱟᱱᱟ ᱟᱱᱫᱳᱞᱚᱱ᱾ ᱟᱨ ᱡᱟᱦᱟᱸᱭ ᱩᱭᱦᱟᱹᱨᱟ, ᱡᱮᱭᱥᱮ ᱵᱟᱝᱜᱟᱞ ᱨᱤᱱᱤᱡ ᱢᱤᱫ ᱦᱚᱲᱮ ᱢᱮᱱᱟ, ᱟᱞᱮ ᱞᱮ ᱧᱟᱯᱟᱢᱮᱱ ᱛᱮᱜᱮ, ᱤᱧᱤᱧ ᱧᱟᱯᱟᱢᱮᱱ ᱛᱮᱜᱮ 8 ᱥᱤᱰᱩᱞ᱾ ᱟᱨᱮ, ᱩᱱᱤ ᱦᱚᱲ ᱫᱚ CPM ᱨᱤᱱᱤᱡ ᱫᱟᱞᱟᱞ ᱠᱟᱱᱟ᱾ ᱩᱱᱤᱭᱟᱜ ᱫᱚ ᱪᱮᱫ ᱞᱮᱠᱟᱨᱮ ᱧᱩᱛᱩᱢ ᱦᱩᱭᱩᱜᱼᱟ? ᱧᱩᱛᱩᱢᱚᱜ ᱠᱷᱟᱱ ᱫᱚ ᱵᱟᱥᱩᱫᱮᱵ ᱟᱪᱟᱨᱡᱤ ᱛᱟᱱᱟᱜᱟᱜ ᱧᱩᱛᱩᱢ ᱦᱩᱭᱩᱜ ᱢᱟ᱾ ᱵᱟᱥᱩᱫᱮᱵ ᱟᱪᱟᱨᱡᱤ ᱢᱟ ᱛᱤᱥ ᱦᱚᱸ ᱵᱟᱭ ᱢᱮᱱᱮᱜᱼᱟ, ᱟᱢᱟᱨ ᱡᱚᱱᱱᱚ ᱮᱭ ভাষা এইট শিডিউল হয়েছে। ᱟᱫᱚ ᱱᱚᱝᱠᱟᱱ ᱠᱚ ᱛᱤᱱᱟᱹᱜ ᱜᱟᱱ ᱠᱚ ᱛᱟᱦᱮᱱ ᱜᱮᱭᱟ᱾ ᱟᱨ ᱚᱱᱠᱟ ᱜᱮ ᱢᱤᱫᱴᱟᱝ ᱯᱨᱚᱯᱷᱮᱥᱚᱨᱮ ᱜᱚᱡ ᱮᱱᱟ, ᱩᱱᱤ ᱞᱟᱹᱭ ᱞᱟᱜᱼᱟᱭ, ᱱᱚᱣᱟ ᱫᱚ ᱟᱡ ᱛᱮᱜᱮ ᱦᱩᱭᱮᱱᱟ᱾ ᱛᱚ ᱟᱡ ᱛᱮ ᱦᱩᱭᱩᱜ ᱢᱟᱥᱮ ᱱᱤᱛ ᱦᱚ ᱵᱷᱟᱥᱟ, ᱢᱩᱱᱰᱟ ᱵᱷᱟᱥᱟ ᱟᱨ ᱠᱩᱲᱩᱠ ᱵᱷᱟᱥᱟ᱾ ᱛᱚ ᱱᱩᱠᱩ ᱥᱟᱱᱟᱢ ᱦᱤᱥᱟᱹ ᱥᱩᱭᱟᱹ ᱛᱮ ᱤᱧ ᱨᱮᱱ ᱵᱟᱹᱭᱨᱤ ᱞᱮᱠᱟᱱ ᱠᱚ ᱟᱵᱚᱣᱟᱜ ᱥᱚᱢᱟᱡᱽ ᱜᱚᱜᱚᱡ ᱠᱟᱹᱢᱤ ᱨᱮᱠᱚ ᱞᱟᱜᱟᱣ ᱟᱠᱟᱱᱟ᱾ ᱟᱫᱚ ᱱᱚᱣᱟ ᱡᱩᱫᱤ ᱟᱵᱚ ᱴᱟᱨᱱ ᱟᱨᱟᱣᱩᱱᱰ ᱦᱩᱭ ᱟᱵᱚᱣᱟ, ᱱᱚᱣᱟ ᱡᱩᱫᱤ ᱵᱚᱫᱚᱞ ᱦᱩᱭ ᱟᱵᱚᱣᱟ, ᱤᱱᱟᱹᱠᱷᱟᱱ ᱟᱵᱚᱣᱟᱜ ᱥᱚᱢᱟᱡᱽ ᱨᱮ ᱠᱤᱪᱷᱩ ᱜᱟᱱ ᱦᱚᱲ ᱡᱟᱦᱟᱸᱭ ᱠᱚᱣᱟᱜ ᱤᱱᱯᱷᱞᱩᱭᱮᱱᱥ ᱢᱮᱱᱟᱜᱼᱟ ᱥᱚᱢᱟᱡᱽ ᱨᱮ, ᱟᱨ ᱡᱟᱦᱟᱸᱭ ᱠᱚᱴᱷᱮᱱ ᱯᱟᱣᱟᱨ ᱢᱮᱱᱟᱜᱼᱟ, ᱯᱩᱭᱥᱟᱹ ᱢᱮᱱᱟᱜᱼᱟ, ᱤᱱᱯᱷᱞᱩᱭᱮᱱᱥ ᱢᱮᱱᱟᱜᱼᱟ, ᱵᱩᱫᱷᱤ ᱢᱮᱱᱟᱜᱼᱟ, ᱚᱱᱠᱟᱱ ᱠᱚ ᱥᱟᱢᱟᱝᱚᱜ ᱦᱩᱭᱩᱜᱼᱟ᱾ ᱡᱮᱥᱮ ᱱᱚᱜᱼᱚᱭ ᱢᱤᱫ ᱵᱟᱨ ᱨᱤᱯᱳᱨᱴ ᱯᱮ ᱞᱟᱹᱭ ᱠᱮᱜᱼᱟ ᱡᱮ ᱫᱷᱟᱱᱟᱱᱡᱚᱭ ᱦᱮᱢᱵᱨᱚᱢ, IAS ᱠᱟᱴᱟᱠ ᱨᱤᱱᱤᱡ, ᱩᱱᱤ ᱱᱚᱣᱟ ᱠᱟᱛᱷᱟ ᱟᱥᱮᱠᱟ ᱨᱮᱭᱟᱜ ᱵᱷᱩᱵᱽᱱᱮᱥᱚᱨ ᱡᱩᱢ ᱨᱮ ᱢᱮᱱ ᱠᱮᱜᱼᱟ ᱡᱮ ᱵᱷᱳᱴ ᱚᱠᱚᱭ ᱮᱢᱟᱭ ᱫᱚᱨᱠᱟᱨ, ᱡᱟᱦᱟᱸᱭ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱮ ᱨᱚᱲᱟ, ᱥᱟᱞᱠᱷᱟᱱ ᱢᱩᱨᱢᱩ ᱞᱮᱠᱟᱭ ᱨᱚᱲᱟ᱾ ᱟᱫᱚ ᱱᱚᱣᱟ ᱠᱟᱛᱷᱟ ᱫᱚ ᱱᱤᱛ ᱫᱚ ᱟᱹᱰᱤ ᱞᱟᱹᱠᱛᱤ ᱠᱟᱛᱷᱟ ᱠᱟᱱᱟ᱾ ᱱᱚᱝᱠᱟᱱ ᱤᱢᱯᱚᱨᱴᱮᱱᱴ ᱠᱤᱪᱷᱩ ᱜᱟᱱ ᱦᱚᱲ ᱠᱚ ᱨᱚᱲᱟ, ᱛᱚᱵᱮ ᱮᱱᱟᱝ ᱟᱵᱚᱣᱟᱜ ᱥᱚᱢᱟᱡᱽ ᱨᱮᱭᱟᱜ ᱵᱚᱦᱚᱜ ᱵᱚᱫᱚᱞᱚᱜᱼᱟ᱾ ᱵᱟᱠᱷᱟᱱ ᱟᱵᱚᱣᱟᱜ ᱥᱚᱢᱟᱡᱽ ᱨᱮᱭᱟᱜ ᱵᱚᱦᱚᱜ ᱫᱚ ᱚᱞ ᱯᱟᱲᱦᱟᱣ ᱟᱠᱟᱱ, ᱵᱟᱝ ᱚᱞ ᱯᱟᱲᱦᱟᱣ ᱟᱠᱟᱱ, ᱪᱟᱹᱠᱨᱤ ᱠᱟᱱ, ᱵᱟᱝ ᱪᱟᱹᱠᱨᱤ ᱠᱟᱱ, ᱡᱮᱛᱮ ᱞᱚᱠ ᱟᱠᱟᱱᱟ᱾ ᱟᱨ ᱚᱠᱚᱭ ᱞᱚᱠ ᱟᱠᱟᱫ, ᱚᱱᱮ ᱯᱮ ᱵᱩᱡᱷᱟᱹᱣᱮᱫ ᱜᱮᱭᱟ᱾ ᱟᱵᱚ ᱫᱚ ᱥᱮᱫᱟᱭ ᱠᱷᱚᱱ ᱱᱚᱝᱠᱟ ᱜᱮ, ᱟᱵᱚ ᱫᱚ ᱵᱟᱵᱚ ᱨᱟᱡᱽᱱᱤᱛᱤᱭᱟ, ᱟᱵᱚ ᱫᱚ ᱜᱩᱨᱩᱡᱤ ᱡᱤᱱᱫᱟᱵᱟᱫ᱾ ᱟᱫᱚ ᱚᱱᱟ ᱞᱚᱠ ᱛᱮ ᱡᱷᱟᱲᱠᱷᱚᱸᱰ ᱢᱟ ᱯᱩᱨᱟᱹ ᱵᱮᱨᱵᱟᱫ ᱮᱱ ᱜᱮᱭᱟ, ᱯᱩᱨᱟᱹ ᱵᱮᱨᱵᱟᱫ ᱟᱠᱟᱱᱟ ᱱᱤᱛ᱾ ᱟᱨ ᱵᱟᱹᱠᱤ ᱛᱮᱦᱮᱧ ᱡᱟᱦᱟᱸ ᱱᱟᱣᱟ ᱠᱟᱛᱷᱟᱧ ᱞᱟᱹᱭᱟᱫ ᱯᱮᱭᱟ, ᱱᱟᱣᱟ ᱠᱚᱱᱥᱮᱯᱴ, ᱡᱮ ᱵᱟᱹᱠᱤ ᱨᱟᱡᱽ ᱠᱚᱫᱚ ᱨᱟᱡᱽ ᱫᱚ ᱵᱟᱝ ᱠᱟᱱᱟ, ᱨᱟᱥᱴᱨᱚ ᱠᱟᱱᱟ᱾ ᱩᱱᱠᱩ ᱫᱚ ᱨᱟᱥᱴᱨᱚ ᱞᱮᱠᱟ ᱚᱱᱟ ᱠᱚ ᱥᱛᱷᱟᱯᱤᱛ ᱠᱮᱜᱼᱟ᱾ ᱟᱵᱚ ᱦᱚᱸᱵᱚ ᱥᱛᱷᱟᱯᱤᱛ ᱫᱟᱲᱮᱭᱟᱜᱼᱟ᱾ ᱟᱵᱚ ᱴᱷᱮᱱ ᱡᱮᱛᱮ ᱡᱤᱱᱤᱥ ᱢᱮᱱᱟᱜᱼᱟ, ᱡᱟᱦᱟᱸ ᱡᱤᱱᱤᱥ ᱠᱟᱨᱚᱱ ᱛᱮ ᱩᱱᱠᱩ ᱠᱚ ᱥᱛᱷᱟᱯᱤᱛ ᱟᱠᱟᱫ᱾ ᱟᱫᱚ ᱚᱱᱟ ᱵᱩᱡᱷᱟᱹᱣ ᱵᱟᱹᱱᱩᱜᱼᱟ, ᱟᱨ ᱦᱤᱥᱟᱹ ᱥᱩᱭᱟᱹ ᱠᱟᱨᱚᱱ ᱛᱮ ᱜᱚᱲᱚ ᱜᱚᱯᱚᱲᱚ ᱵᱟᱹᱱᱩᱜᱼᱟ᱾ ᱥᱟᱹᱨᱤ ᱱᱮᱛᱟ, ᱥᱟᱹᱨᱤ ᱵᱤᱪᱟᱹᱨ, ᱥᱟᱹᱨᱤ ᱦᱚᱨ ᱰᱟᱦᱟᱨ ᱯᱟᱸᱡᱟ ᱨᱮᱭᱟᱜ ᱥᱟᱦᱟᱥ ᱵᱟᱹᱱᱩᱜᱼᱟ᱾ ᱟᱨ ᱟᱵᱚ ᱛᱟᱞᱟ ᱨᱮᱦᱚᱸ ᱟᱯᱮ ᱠᱚ ᱴᱷᱤᱠ ᱜᱮᱯᱮ ᱠᱟᱹᱢᱤ ᱠᱟᱱᱟ, ᱤᱧ ᱥᱟᱨᱦᱟᱣ ᱯᱮᱭᱟ, ᱞᱮᱠᱤᱱ ᱱᱤᱱᱟᱹᱜ ᱠᱟᱹᱢᱤ ᱛᱮᱫᱚ ᱱᱚᱣᱟ ᱫᱚ ᱵᱟᱭ ᱵᱚᱫᱚᱞᱚᱜᱼᱟ᱾ ᱱᱤᱱᱟᱹᱜ ᱢᱟ ᱟᱹᱰᱤ, ᱤᱧ ᱢᱟ 30-40 ᱥᱟᱞ ᱠᱷᱚᱱ ᱤᱧ ᱨᱚᱲᱮᱫ ᱜᱮᱭᱟ᱾ 30 ᱡᱩᱱ 1980 ᱨᱮᱞᱤ ᱠᱮᱜᱼᱟ ᱫᱤᱞᱞᱤ, ᱟᱹᱰᱤ ᱜᱟᱱ ᱦᱚᱲ ᱠᱚ ᱥᱮᱱ ᱮᱱᱟ᱾ ᱩᱱ ᱠᱷᱚᱡ ᱜᱮ ᱦᱤᱥᱟᱹ ᱥᱩᱭᱟᱹ ᱵᱟᱞᱟ ᱤᱧ ᱯᱤᱪᱷᱮ ᱨᱮ ᱢᱮᱱᱟᱜ ᱠᱚᱣᱟ᱾ ᱚᱱᱟᱜᱮ ᱛᱤᱱᱟᱹᱜ ᱥᱟᱞ ᱠᱚ ᱯᱨᱚᱪᱟᱨ ᱠᱮᱜᱼᱟ, ᱥᱟᱞᱠᱷᱟᱱ ᱢᱩᱨᱢᱩ ᱫᱤᱞᱞᱤ ᱤᱫᱤ ᱠᱮᱫ ᱠᱚᱣᱟᱭ ᱦᱚᱲ, ᱟᱫ ᱠᱮᱫ ᱠᱚᱣᱟᱭ, ᱜᱚᱡ ᱦᱚᱪᱚ ᱠᱮᱫ ᱠᱚᱣᱟᱭ, ᱡᱮᱞ ᱠᱮᱫ ᱠᱚᱣᱟᱭ, ᱱᱩᱭ ᱴᱷᱤᱠ ᱦᱚᱲᱮ ᱵᱟᱝ ᱠᱟᱱᱟ᱾ ᱟᱨ ᱢᱤᱫ ᱦᱚᱲᱟᱜ ᱦᱚᱸ ᱨᱤᱯᱳᱨᱴ ᱵᱟᱹᱱᱩᱜᱼᱟ ᱪᱮ ᱜᱚᱡ ᱮᱱᱟᱭ, ᱟᱫ᱾ ᱞᱮᱠᱤᱱ ᱚᱱᱟᱜᱮ ᱯᱨᱚᱪᱟᱨ ᱮᱱᱟ ᱜᱚᱴᱟ᱾ ᱛᱚ ᱱᱚᱝᱠᱟ ᱜᱮ ᱟᱹᱰᱤ ᱜᱟᱱ ᱡᱤᱱᱤᱥ ᱯᱨᱚᱪᱟᱨᱚᱜ ᱠᱟᱱᱟ, ᱟᱨ ᱵᱮᱥ ᱡᱤᱱᱤᱥ ᱫᱚ ᱵᱟᱭ ᱯᱨᱚᱪᱟᱨᱚᱜ ᱠᱟᱱᱟ᱾ ᱡᱮ ᱥᱟᱞᱠᱷᱟᱱ ᱢᱩᱨᱢᱩᱣᱟᱜ ᱟᱹᱭᱩᱨ ᱛᱮ 8 ᱥᱤᱰᱩᱞ ᱮᱱᱟ ᱵᱷᱟᱥᱟ, ᱥᱟᱞᱠᱷᱟᱱ ᱢᱩᱨᱢᱩᱣᱟᱜ ᱟᱹᱭᱩᱨ ᱛᱮ CNT SPT ᱠᱟᱹᱱᱩᱱ ᱵᱟᱧᱪᱟᱣ ᱮᱱᱟ, ᱱᱩᱭᱟᱜ ᱟᱹᱭᱩᱨ ᱛᱮ ᱰᱟᱠ ᱴᱤᱠᱤᱴ ᱡᱟᱹᱨᱤᱭᱮᱱᱟ, ᱟᱨᱦᱚᱸ ᱮᱢᱟᱱ ᱛᱮᱱ᱾ ᱟᱨ ᱡᱟᱦᱟᱸᱭ ᱡᱷᱟᱲᱠᱷᱚᱸᱰ ᱮ ᱟᱹᱠᱷᱨᱤᱧᱮᱫ, ᱡᱟᱦᱟᱸᱭ ᱯᱟᱨᱞᱤᱭᱟᱢᱮᱱᱴ ᱨᱮ ᱪᱮᱫ ᱦᱚᱸ ᱵᱟᱭ ᱨᱚᱲᱮᱫᱼᱟ, ᱡᱟᱦᱟᱸᱭ ᱫᱤᱱ ᱜᱮ CNT SPT ᱠᱟᱹᱱᱩᱱ ᱮ ᱨᱟᱹᱯᱩᱫᱮᱜᱼᱟ, ᱡᱟᱦᱟᱸᱭ ᱰᱚᱢᱤᱥᱟᱭᱤᱞ ᱱᱤᱛᱤ ᱵᱟᱭ ᱞᱟᱹᱜᱩᱭᱮᱫᱟ, ᱡᱟᱦᱟᱸᱭ ᱥᱟᱱᱛᱟᱞᱤ ᱨᱟᱡᱽ ᱯᱟᱹᱨᱥᱤ ᱵᱟᱭ ᱵᱮᱱᱟᱣ ᱦᱚᱪᱚᱭᱟ, ᱩᱱᱤ ᱠᱷᱤᱞᱟᱯ ᱨᱮᱫᱚ ᱯᱨᱚᱪᱟᱨ ᱵᱟᱹᱱᱩᱜ᱾ ᱟᱫᱚ ᱱᱚᱜᱼᱚᱭ ᱱᱚᱰᱮ ᱜᱮ ᱵᱤᱪᱟᱹᱨ ᱟᱨ ᱪᱤᱱᱛᱟᱹ ᱨᱮᱭᱟᱜ ᱠᱟᱛᱷᱟ᱾ ᱟᱨ ᱱᱚᱰᱮ ᱡᱩᱫᱤ ᱵᱟᱵᱚ ᱵᱤᱪᱟᱹᱨ ᱨᱟᱠᱟᱵᱟ, ᱤᱱᱟᱹ ᱠᱷᱟᱱ ᱫᱚ ᱡᱷᱟᱲᱠᱷᱚᱸᱰ ᱢᱟ ᱪᱟᱵᱟᱜ ᱜᱮᱭᱟ᱾ ᱟᱵᱚ ᱫᱚᱵᱚ ᱪᱮᱥᱴᱟᱭᱮᱫ ᱜᱮᱭᱟ ᱡᱟᱹᱨᱩᱲ, ᱞᱮᱠᱤᱱ ᱪᱮᱥᱴᱟ ᱨᱮ ᱢᱟᱨᱟᱝ ᱪᱮᱥᱴᱟ ᱱᱚᱣᱟ ᱞᱟᱹᱠᱛᱤᱜ ᱠᱟᱱᱟ ᱡᱮ ᱱᱚᱣᱟ ᱵᱤᱪᱟᱹᱨ ᱟᱨ ᱵᱚᱦᱚᱜ ᱵᱚᱫᱚᱞ ᱨᱮᱭᱟᱜ᱾ ᱛᱤᱱᱟᱹᱜ ᱞᱟᱜᱮ ᱟᱵᱚ ᱵᱤᱪᱟᱹᱨ ᱟᱨ ᱵᱚᱦᱚᱜ ᱵᱚ ᱵᱚᱫᱚᱞᱟ, ᱩᱱᱟᱹᱜ ᱞᱟᱜᱮ ᱟᱹᱰᱤ ᱢᱟᱨᱟᱝ ᱠᱨᱟᱱᱛᱤ ᱪᱮ ᱯᱚᱨᱤᱵᱚᱨᱛᱚᱱ ᱦᱩᱭ ᱫᱟᱲᱮᱭᱟᱜᱼᱟ᱾ ᱢᱟ ᱤᱱᱟᱹᱠᱷᱟᱱ ᱱᱤᱛ ᱡᱮᱠᱷᱟ ᱫᱚ ᱱᱤᱱᱟᱹᱜ ᱜᱮ ᱤᱧ ᱥᱮᱫ ᱠᱷᱚᱱ ᱤᱧ ᱞᱟᱹᱭ ᱠᱮᱜᱼᱟ᱾ ᱟᱵᱚ ᱦᱚᱸ ᱵᱷᱟᱨᱚᱛ ᱫᱤᱥᱚᱢ ᱨᱮᱭᱟᱜ ᱮᱴᱟᱜ ᱨᱟᱡᱽᱡᱚ ᱠᱚ ᱞᱮᱠᱟ ᱜᱟᱲ ᱢᱟ ᱵᱮᱱᱟᱣ ᱞᱟᱹᱠᱛᱤᱜ ᱠᱟᱱ ᱜᱮᱭᱟ, ᱜᱟᱲ ᱥᱟᱞᱟᱜ ᱛᱮ ᱨᱟᱥᱴᱨᱚ ᱞᱮᱠᱟ ᱦᱚᱸ ᱛᱤᱸᱜᱩ ᱨᱟᱠᱟᱵ ᱮᱠᱫᱚᱢ ᱞᱟᱹᱠᱛᱤᱜ ᱠᱟᱱᱟ, ᱟᱨ ᱚᱱᱟ ᱦᱩᱭ ᱫᱟᱲᱮᱭᱟᱜᱼᱟ᱾ ᱤᱧ ᱴᱷᱮᱱ ᱚᱱᱟ ᱨᱮᱭᱟᱜ ᱯᱩᱨᱟᱹ ᱢᱤᱫ ᱞᱮᱠᱟ ᱫᱚ ᱨᱳᱰ ᱢᱮᱯ ᱢᱮᱱᱟᱜᱼᱟ, ᱤᱧ ᱵᱩᱡᱷᱟᱹᱣ ᱫᱟᱲᱮᱭᱟᱜ ᱠᱟᱹᱱᱟᱹᱧ, ᱦᱩᱭ ᱫᱟᱲᱮᱭᱟᱜᱼᱟ᱾ ᱞᱮᱠᱤᱱ ᱱᱚᱣᱟ ᱦᱤᱥᱟᱹ ᱥᱩᱭᱟᱹ ᱛᱮ ᱡᱟᱦᱟᱸ ᱛᱤᱱᱟᱹᱜ ᱦᱚᱲ ᱠᱚ ᱥᱟᱞᱠᱷᱟᱱ ᱢᱩᱨᱢᱩ ᱠᱷᱤᱞᱟᱯ ᱨᱮ ᱢᱮᱱᱟᱜ ᱠᱚᱣᱟ, ᱩᱱᱠᱩ ᱫᱚ ᱵᱟᱥᱛᱚᱵ ᱨᱮ ᱥᱚᱢᱟᱡᱽ ᱠᱷᱤᱞᱟᱯ ᱨᱮ ᱢᱮᱱᱟᱜ ᱠᱚᱣᱟ᱾ ᱟᱨ ᱟᱵᱚ ᱛᱟᱞᱟᱨᱮ ᱟᱹᱰᱤᱜᱟᱱ ᱚᱞ ᱯᱟᱲᱦᱟᱣ ᱵᱩᱫᱽᱫᱷᱤᱡᱤᱵᱤ ᱵᱮᱥ ᱯᱚᱡᱤᱥᱚᱱ ᱨᱮ ᱢᱮᱱᱟᱜ ᱠᱚᱣᱟ, ᱩᱱᱠᱩ ᱠᱚ ᱛᱷᱤᱨ ᱠᱚᱜ ᱠᱟᱱᱟ᱾ ᱩᱱᱠᱩ ᱱᱤᱛ ᱨᱚᱲ ᱦᱩᱭᱩᱜᱼᱟ᱾ ᱟᱨ ᱵᱟᱝᱠᱷᱟᱱ ᱪᱮᱫ ᱪᱤᱠᱟᱹᱜ ᱠᱟᱱᱟ, ᱟᱵᱚ ᱛᱟᱞᱟᱨᱮ ᱟᱹᱰᱤ ᱥᱟᱸᱜᱮ ᱟᱯᱮ ᱢᱮᱱᱟᱜ ᱯᱮ ᱨᱮᱦᱚᱸ, ᱱᱚᱝᱠᱟ ᱛᱚ, ᱟᱪᱪᱷᱟ, ᱢᱤᱫᱴᱟᱝ ᱡᱮᱱᱟᱨᱮᱞ ᱢᱮᱱᱮᱡᱟᱨ ᱪᱮᱫ ᱮ ᱢᱮᱱᱮᱜᱼᱟ, ᱢᱤᱫᱴᱟᱝ IAS ᱪᱮᱫ ᱮ ᱢᱮᱱᱮᱜᱼᱟ, ᱢᱤᱫᱴᱟᱝ ᱯᱨᱚᱯᱷᱮᱥᱚᱨ ᱪᱮᱫ ᱮ ᱢᱮᱱᱮᱜᱼᱟ, ᱚᱱᱟ ᱨᱮᱭᱟᱜ ᱵᱷᱮᱞᱩ ᱠᱟᱹᱴᱤᱡ ᱰᱷᱮᱨ ᱢᱮᱱᱟᱜᱼᱟ ᱥᱚᱢᱟᱡᱽ ᱨᱮ᱾ ᱟᱫᱚ ᱩᱱᱠᱩ ᱢᱟ ᱪᱮᱫ ᱦᱚᱸ ᱵᱟᱠᱚ ᱨᱚᱲᱟ᱾ ᱤᱱᱟᱹᱠᱷᱟᱱ ᱟᱯᱮ ᱯᱮ ᱨᱚᱲ ᱠᱟᱱᱟ, "ᱳ, ᱱᱩᱠᱩ ᱫᱚ ᱥᱟᱞᱠᱷᱟᱱ ᱢᱩᱨᱢᱩ ᱜᱚᱢᱠᱮ ᱨᱮᱱ ᱪᱮᱞᱟ ᱠᱚ ᱠᱟᱱᱟ ᱛᱟᱠᱚ, ᱱᱩᱠᱩ ᱫᱚᱠᱚ ᱨᱚᱲ ᱜᱮᱭᱟ᱾" ᱥᱚᱢᱟᱡᱽ ᱨᱮᱱ ᱵᱩᱫᱽᱫᱷᱤᱡᱤᱵᱤ, ᱥᱟᱸᱜᱮ ᱪᱟᱹᱠᱨᱤᱡᱤᱵᱤ, ᱥᱟᱸᱜᱮ ᱚᱱᱚᱞᱤᱭᱟᱹ, ᱱᱩᱠᱩ ᱢᱟ ᱪᱮᱫ ᱦᱚᱸ ᱵᱟᱠᱚ ᱨᱚᱲᱮᱫ, ᱵᱟᱠᱷᱟᱱ ᱩᱞᱴᱟᱹ ᱠᱚ ᱨᱚᱲᱮᱫᱼᱟ᱾ ᱟᱫᱚ ᱱᱚᱣᱟ ᱪᱮᱛᱟᱱ ᱨᱮ ᱟᱵᱚ ᱠᱚ ᱢᱤᱫᱴᱟᱝ ᱥᱴᱨᱟᱴᱮᱡᱤ ᱥᱟᱵ ᱫᱚᱨᱠᱟᱨ, ᱡᱮ ᱪᱮᱫ ᱞᱮᱠᱟᱛᱮ ᱱᱚᱣᱟ ᱦᱩᱭᱩᱜᱼᱟ, ᱞᱮᱠᱤᱱ ᱦᱩᱭ ᱦᱚᱪᱚᱭ ᱫᱚᱨᱠᱟᱨ ᱟᱨ ᱦᱩᱭ ᱫᱟᱲᱮᱭᱟᱜᱼᱟ᱾ ᱴᱷᱤᱠ ᱜᱮᱭᱟ, ᱢᱟ ᱡᱚᱦᱟᱨ᱾